ᱥᱩᱱᱤᱞᱚᱛᱟ ᱢᱩᱨᱢᱩ ᱦᱮᱸ᱾ ᱚᱱᱟ ᱪᱮᱫ ᱠᱟᱱ ᱛᱟᱵᱮᱱᱟ ᱚᱱᱟ? ᱡᱟᱦᱟᱱᱟᱜ ᱠᱟᱱᱟ, ᱚᱱᱟ ᱫᱚ ᱪᱮᱫ? ᱪᱮᱫ ᱢᱟᱞᱟ ᱠᱟᱱᱟ? ᱡᱟᱦᱟᱱᱟᱜ ᱜᱮ᱾ ᱫᱮᱠᱷᱟᱣ ᱢᱮᱥᱮ᱾ ᱵᱟᱹᱧ ᱫᱮᱠᱷᱟᱣᱟ ᱤᱧ ᱫᱚ᱾ ᱫᱮᱠᱷᱟᱣ ᱢᱮᱭᱟ, ᱪᱮᱫ ᱢᱟᱞᱟ ᱠᱟᱱᱟ? ᱵᱟᱝᱟ, ᱵᱟᱹᱧ ᱫᱮᱠᱷᱟᱣᱟ᱾ ᱫᱮᱠᱷᱟᱣ ᱢᱮᱥᱮ, ᱫᱮᱠᱷᱟᱣ ᱢᱮᱥᱮ, ᱫᱮᱠᱷᱟᱣ ᱢᱮᱭᱟ, ᱪᱮᱫ ᱢᱟᱞᱟ ᱠᱟᱱᱟ? ᱵᱟᱝᱟ, ᱫᱮᱠᱷᱟᱣ ᱢᱮᱭᱟ, ᱫᱮᱠᱷᱟᱣ ᱢᱮ᱾ ᱵᱟᱝ᱾ ᱮ, ᱫᱮᱠᱷᱟᱣ ᱢᱮ, ᱪᱮᱫ ᱢᱟᱞᱟ ᱠᱟᱱᱟ? ᱵᱟᱝ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟ ᱠᱚᱣᱟ ᱤᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ᱾ ᱪᱮᱫᱟᱜ ᱡᱮ ᱱᱤᱭᱟᱹ ᱚᱠᱛᱮ ᱨᱮ ᱯᱩᱨᱟ ᱠᱚᱱᱴᱨᱳᱵᱷᱟᱨᱥᱤ ᱪᱟᱞᱟᱜ ᱛᱮᱜᱮ ᱛᱟᱦᱮᱱ ᱠᱟᱱᱟ, ᱟᱨ ᱚᱱᱟ ᱥᱟᱶ ᱥᱟᱶᱛᱮ ᱪᱮᱫ ᱠᱚ ᱨᱚᱲ ᱦᱚᱪᱚᱭ ᱠᱟᱱᱟ, ᱱᱚᱣᱟ ᱚᱞᱪᱤᱠᱤ ᱥᱟᱶ ᱥᱟᱶᱛᱮ ᱫᱷᱚᱨᱚᱢ ᱥᱮᱫ ᱦᱚᱸ ᱠᱟᱛᱷᱟ ᱪᱟᱞᱟᱜ ᱠᱟᱱᱟ᱾ ᱟᱨ ᱫᱷᱚᱨᱚᱢ ᱥᱮᱫ ᱠᱟᱛᱷᱟ ᱪᱟᱞᱟᱜ ᱠᱟᱱᱟ, ᱟᱨ ᱚᱱᱟ ᱫᱚ ᱪᱮᱫ ᱞᱮᱠᱟᱛᱮ, ᱚᱱᱟ ᱫᱚ ᱦᱟᱸᱜ ᱯᱩᱨᱟᱹ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞ ᱞᱮᱠᱷᱟᱱ ᱟᱵᱚ ᱵᱚᱱ ᱵᱩᱡᱷᱟᱹᱣ ᱫᱟᱲᱮᱭᱟᱜᱼᱟ᱾ ᱤᱧ ᱫᱚ ᱵᱟᱹᱧ ᱟᱹᱜᱩ ᱠᱮᱭᱟ, ᱢᱮᱱᱠᱷᱟᱱ ᱱᱚᱰᱮᱧ ᱧᱮᱞ ᱠᱮᱫᱟ ᱠᱤᱪᱷᱩ ᱜᱟᱱ ᱵᱷᱩᱞ, ᱠᱤᱪᱷᱩ ᱜᱟᱱ ᱵᱷᱩᱞ ᱫᱚ ᱵᱟᱝ ᱠᱟᱱᱟ, ᱯᱩᱨᱟ ᱵᱷᱩᱞ ᱦᱩᱭ ᱠᱟᱱᱟ᱾ ᱟᱨ ᱚᱱᱟ ᱫᱚ ᱪᱮᱫ ᱠᱚ ᱠᱟᱱᱟ ᱵᱟᱝ ᱠᱟᱱᱟ, ᱛᱚ ᱚᱱᱟ ᱦᱟᱸᱜ ᱟᱵᱚ ᱵᱚᱱ ᱵᱩᱡᱷᱟᱹᱣ ᱫᱟᱲᱮᱭᱟᱜᱼᱟ᱾ ᱟᱫᱚ ᱡᱟᱦᱟᱱᱟᱜ ᱪᱤᱠᱟᱣ ᱠᱟᱱᱟ ᱵᱟᱝ ᱪᱤᱠᱟᱣ ᱠᱟᱱᱟ, ᱚᱱᱟ ᱫᱚ ᱵᱟᱵᱚᱱ ᱡᱩᱛᱮᱫ ᱠᱟᱱᱟ᱾ ᱢᱮᱱᱠᱷᱟᱱ ᱱᱩᱠᱩ ᱫᱚ ᱪᱮᱫ ᱩᱞᱴᱟᱹ ᱯᱟᱞᱴᱟ ᱟᱨᱦᱚᱸ ᱱᱚᱣᱟ ᱥᱚᱨᱴ ᱯᱷᱤᱞᱢ ᱠᱚ ᱵᱮᱱᱟᱣᱮᱫ ᱠᱟᱱᱟ᱾ ᱟᱨ ᱚᱱᱟ ᱦᱚᱸ ᱵᱟᱝ, ᱢᱟᱱᱮ ᱨᱤᱭᱮᱞᱤᱴᱤ ᱫᱷᱟᱨᱱᱟᱭᱮᱫ ᱠᱟᱱ ᱛᱟᱦᱮᱸ ᱠᱟᱱᱟ ᱠᱚ᱾ ᱟᱨ ᱚᱱᱟ ᱛᱟᱞᱟᱨᱮ ᱚᱠᱟᱴᱟᱜ ᱫᱚ ᱠᱟᱹᱯᱤᱭᱟ ᱟᱱᱛᱮ ᱦᱟᱸᱜ ᱢᱤᱫᱴᱮᱱ ᱟᱭᱳ ᱦᱚᱲ, ᱟᱭᱳ ᱦᱚᱲᱤᱧ ᱢᱮᱱᱟ, ᱜᱚᱜᱚ ᱦᱚᱲ ᱵᱟᱹᱧ ᱢᱮᱱᱟ, ᱟᱭᱳ ᱦᱚᱲ ᱛᱮ ᱪᱮᱫᱟᱜ ᱤᱧ ᱨᱚᱲ ᱮᱫᱟ? ᱪᱮᱫᱟᱜ ᱡᱮ ᱱᱩᱭ ᱫᱚ ᱟᱡ ᱵᱮᱵᱚᱦᱟᱨ ᱠᱟᱫᱟ, ᱚᱱᱟ ᱤᱭᱟᱹᱛᱮ ᱤᱧ ᱦᱚᱸ ᱱᱩᱭ ᱟᱭᱳ ᱦᱚᱲᱤᱧ ᱢᱮᱛᱟᱭ ᱠᱟᱱᱟ᱾ ᱱᱩᱭ ᱟᱭᱳ ᱦᱚᱲ ᱫᱚ ᱠᱟᱹᱯᱤᱭᱟ ᱟᱱᱛᱮ ᱚᱛ ᱨᱮ ᱢᱟᱜ ᱵᱤᱫ ᱠᱟᱱᱟ ᱢᱤᱫ ᱠᱩᱲᱤ ᱠᱷᱟᱹᱛᱤᱨ ᱛᱮ᱾ ᱢᱟᱱᱮ ᱢᱤᱫᱴᱮᱱ ᱠᱩᱲᱤ ᱚᱱᱮ ᱚᱱᱠᱟᱭ ᱨᱚᱲ ᱠᱟᱜ ᱛᱮ ᱚᱞᱪᱤᱠᱤ ᱵᱟᱵᱚᱫ ᱨᱮ, ᱚᱱᱟ ᱤᱭᱟᱹᱛᱮ ᱩᱱᱤ ᱫᱚ ᱩᱱᱤ ᱵᱩᱡᱷᱟᱹᱣᱟᱭ ᱠᱟᱱᱟ ᱚᱱᱟ ᱠᱟᱹᱯᱤᱭᱟ ᱟᱱᱛᱮ᱾ ᱚᱱᱟ ᱤᱭᱟᱹᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱱᱤᱭᱟᱹ ᱵᱷᱤᱰᱤᱭᱳ ᱵᱤᱱ ᱥᱠᱤᱯ ᱠᱟᱛᱮ ᱵᱚᱱ ᱧᱮᱞ ᱢᱟ᱾ ᱟᱫᱚ ᱚᱱᱟ ᱤᱭᱟᱹᱛᱮ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱫᱮᱞᱟ ᱛᱚᱵᱮ ᱩᱱᱠᱩ ᱪᱮᱫ ᱠᱚ ᱨᱚᱲ ᱦᱚᱪᱚ ᱟᱠᱟᱫ, ᱚᱱᱟ ᱵᱚᱱ ᱧᱮᱞ ᱯᱟᱦᱞᱟ ᱟᱨ ᱤᱱᱟᱹ ᱥᱟᱶ ᱥᱟᱶᱛᱮ ᱨᱤᱯᱞᱟᱭ ᱵᱚᱱ ᱮᱢᱟ ᱠᱚᱣᱟ᱾ ᱥᱟᱱᱛᱟᱞᱤ ᱵᱷᱟᱥᱟ ᱫᱚ ᱫᱷᱟᱹᱨᱛᱤ ᱨᱮᱱᱟᱜ ᱮᱸᱜᱟ ᱯᱟᱹᱨᱥᱤ ᱠᱟᱱᱟ᱾ ᱪᱮᱫ ᱢᱮᱱᱮᱫ ᱠᱟᱱᱟ ᱱᱩᱭ ᱢᱳᱦᱚᱱ ᱦᱟᱸᱥᱫᱟ, ᱪᱮᱫ ᱢᱮᱱᱮᱫ ᱠᱟᱱᱟ? ᱥᱟᱱᱛᱟᱞᱤ ᱵᱷᱟᱥᱟ ᱫᱚ ᱫᱷᱟᱹᱨᱛᱤ ᱨᱮᱭᱟᱜ ᱮᱸᱜᱟ ᱯᱟᱹᱨᱥᱤ ᱠᱟᱱᱟ᱾ ᱛᱚ ᱱᱚᱰᱮ ᱟᱵᱚ ᱵᱚᱱ ᱵᱩᱡᱷᱟᱹᱣ ᱢᱟ, ᱛᱚ ᱤᱧ ᱫᱚ ᱪᱮᱫᱟᱜ ᱤᱧ ᱱᱚᱰᱮ ᱥᱚᱜᱮᱭᱟᱜ ᱠᱟᱱᱟ, ᱢᱟᱱᱮ ᱛᱚ ᱟᱵᱚ ᱵᱚᱱ ᱵᱩᱡᱷᱟᱹᱣ ᱢᱟ, ᱛᱚ ᱮᱸᱜᱟ ᱡᱤᱱᱤᱥ ᱫᱚ ᱡᱟᱱᱣᱟᱨ ᱨᱮ ᱞᱟᱲᱪᱟᱲ ᱠᱟᱱᱟ ᱥᱮ ᱡᱟᱱᱣᱟᱨ ᱨᱮᱠᱚ ᱧᱩᱢᱩᱜᱚᱜᱼᱟ, ᱡᱟᱱᱣᱟᱨ ᱡᱟᱹᱛ ᱥᱮ ᱡᱟᱱᱣᱟᱨ ᱠᱚᱫᱚ ᱮᱸᱜᱟ ᱠᱚ ᱧᱩᱢᱩᱜᱚᱜᱼᱟ᱾ ᱛᱚ ᱱᱩᱭ ᱢᱮᱱᱮᱫ ᱠᱟᱱᱟ ᱫᱷᱟᱹᱨᱛᱤ ᱨᱮᱭᱟᱜ ᱯᱟᱹᱨᱥᱤ ᱫᱚ ᱮᱸᱜᱟ ᱯᱟᱹᱨᱥᱤ ᱠᱟᱱᱟ᱾ ᱛᱚ ᱱᱚᱰᱮ ᱟᱵᱚ ᱵᱚᱱ ᱵᱩᱡᱽ ᱢᱟ, ᱵᱟᱵᱟ ᱫᱚ ᱪᱤᱞᱤ ᱛᱚᱵᱮ? ᱚᱱᱠᱟ ᱠᱷᱟᱡ ᱫᱚ ᱟᱹᱰᱤᱭᱟᱹ᱾ ᱱᱚᱣᱟ ᱮᱸᱜᱟ ᱟᱹᱰᱤᱭᱟᱹ ᱫᱚ ᱡᱤᱵᱽ ᱡᱟᱱᱣᱟᱨ ᱠᱚᱨᱮ ᱜᱮ ᱦᱟᱸᱜ ᱵᱮᱵᱚᱦᱟᱨᱚᱜ ᱠᱟᱱᱟ᱾ ᱟᱨ ᱚᱱᱟ ᱫᱚ ᱪᱮᱫ ᱞᱮᱠᱟᱛᱮ? ᱢᱟᱱᱮ ᱮᱸᱜᱟ ᱥᱤᱢ, ᱢᱮᱨᱚᱢ ᱮᱸᱜᱟ, ᱥᱩᱠᱨᱤ ᱮᱸᱜᱟ, ᱚᱱᱠᱟᱜᱮ ᱟᱨᱦᱚᱸ ᱦᱩᱫᱤᱥ ᱞᱮᱱᱠᱷᱟᱡ ᱟᱭᱢᱟ ᱨᱚᱠᱚᱢ ᱨᱚᱲᱚᱜᱚᱜᱼᱟ᱾ ᱥᱮ ᱚᱱᱠᱟᱜᱮ ᱟᱨᱦᱚᱸ ᱱᱚᱣᱟ ᱫᱚ ᱵᱟᱹᱲᱤᱡ ᱟᱲᱟᱝ ᱛᱮ ᱞᱮᱠᱷᱟᱜ ᱠᱟᱱᱟ᱾ ᱟᱨ ᱚᱱᱟ ᱫᱚ ᱪᱮᱫ ᱞᱮᱠᱟ? ᱮᱸᱜᱟ ᱵᱷᱩᱭᱟᱹ, ᱮᱸᱜᱟ ᱠᱟᱱᱟᱢ᱾ ᱛᱚᱵᱮ ᱟᱵᱚ ᱫᱚ ᱱᱚᱰᱮ ᱪᱮᱫᱟᱜ ᱮᱸᱜᱟ ᱯᱟᱹᱨᱥᱤ ᱫᱚᱵᱚᱱ ᱢᱮᱱᱮᱫ ᱠᱟᱱᱟ? ᱢᱮᱱᱠᱷᱟᱱ ᱢᱳᱦᱚᱱ ᱦᱟᱸᱥᱫᱟ, ᱟᱢ ᱪᱮᱫᱟᱜ ᱱᱚᱝᱠᱟᱱ ᱠᱟᱛᱷᱟ ᱫᱚᱢ ᱨᱚᱲᱮᱫ ᱠᱟᱱᱟ? ᱛᱚ ᱵᱟᱢ ᱦᱩᱫᱤᱥ ᱫᱟᱲᱮᱭᱟᱜ ᱠᱟᱱᱟ ᱮᱸᱜᱟ ᱫᱚ ᱚᱠᱟ ᱠᱚᱨᱮ ᱞᱟᱲᱪᱟᱲᱚᱜᱼᱟ? ᱛᱚ ᱟᱢ ᱫᱚ ᱱᱤᱭᱟᱹ ᱠᱚᱫᱚ ᱵᱟᱢ ᱵᱟᱲᱟᱭᱟ, ᱛᱚᱵᱮ ᱪᱮᱫᱟᱜ ᱮᱢ ᱨᱚᱲᱮᱫ ᱠᱟᱱᱟ ᱮᱸᱜᱟ ᱯᱟᱹᱨᱥᱤ ᱫᱚ? ᱮᱸᱜᱟ ᱫᱚ ᱪᱮᱫ ᱠᱟᱱᱟ? ᱮᱸᱜᱟ ᱨᱮᱭᱟᱜ ᱢᱟᱱᱮ ᱪᱮᱫ ᱠᱟᱱᱟ? ᱮᱸᱜᱟ ᱨᱮᱭᱟᱜ ᱢᱟᱱᱮᱧ ᱞᱟᱹᱭᱟᱫ ᱢᱮᱭᱟ, ᱥᱤᱢ ᱮᱸᱜᱟ, ᱢᱮᱨᱚᱢ ᱮᱸᱜᱟ, ᱥᱩᱠᱨᱤ ᱮᱸᱜᱟ, ᱱᱚᱣᱟ ᱫᱚ ᱡᱟᱱᱣᱟᱨ ᱠᱚᱨᱮ ᱞᱟᱲᱪᱟᱲᱚᱜᱼᱟ᱾ ᱢᱟᱱᱮ ᱩᱱᱠᱩ ᱫᱚ ᱢᱟᱱᱣᱟ ᱠᱷᱚᱱ ᱠᱚ ᱟᱞᱟᱜᱽ ᱜᱮᱭᱟ, ᱚᱱᱟ ᱠᱷᱟᱹᱛᱤᱨ ᱛᱮ ᱩᱱᱠᱩ ᱫᱚ ᱥᱤᱢ ᱮᱸᱜᱟ, ᱢᱮᱨᱚᱢ ᱮᱸᱜᱟ, ᱥᱩᱠᱨᱤ ᱮᱸᱜᱟ ᱚᱱᱠᱟ ᱵᱚᱱ ᱞᱮᱠᱷᱟ ᱠᱚᱣᱟ᱾ ᱱᱚᱣᱟ ᱮᱸᱜᱟ ᱟᱨ ᱱᱚᱣᱟ ᱜᱚᱜᱚ ᱫᱚ ᱵᱟᱝ ᱡᱩᱨᱤᱜᱼᱟ᱾ ᱛᱚ ᱚᱱᱟ ᱤᱭᱟᱹᱛᱮᱧ ᱢᱮᱛᱟᱢ ᱠᱟᱱᱟ, ᱮᱸᱜᱟ ᱵᱟᱵᱚᱛ ᱨᱮᱭᱟᱜ ᱢᱟᱲᱟᱝ ᱨᱮ ᱪᱮᱫ ᱞᱟᱦᱟ ᱞᱮᱢ, ᱛᱟᱨ ᱯᱟᱥᱮᱛᱮᱢ ᱨᱚᱲᱟ᱾ ᱟᱢ ᱚᱠᱟᱴᱟᱜ ᱮᱢ ᱨᱚᱲᱮᱫ ᱠᱟᱱᱟ ᱦᱟᱸᱜ, ᱟᱢ ᱠᱷᱩᱫ ᱵᱟᱢ ᱦᱩᱫᱤᱥ ᱠᱟᱱᱟ ᱤᱧ ᱪᱮᱫ ᱤᱧ ᱨᱚᱲ ᱮᱫᱟ ᱢᱮᱱᱛᱮ᱾ ᱚᱞᱪᱤᱠᱤ लागू होने जा रहा है, मुझे ये बिल्कुल भी नहीं पसंद है। जिसे हम लोग मम्मी को गोगो बोलते हैं, लेकिन वो लोग मम्मी को आयो बोलती है। और ᱢᱟᱱᱮ ᱟᱢ ᱜᱚᱜᱚ, ᱟᱢ ᱡᱟᱱᱟᱢ ᱟᱢ ᱜᱚᱜᱚ, ᱚᱠᱚᱭ ᱡᱟᱱᱟᱢ ᱠᱟᱫ ᱢᱮ ᱩᱱᱤ ᱫᱚ ᱟᱢ ᱜᱚᱜᱚ ᱠᱟᱱᱟᱭ᱾ ᱟᱨ ᱚᱠᱟᱴᱟᱜ ᱟᱭᱳ ᱨᱚᱲᱚᱜᱚᱜ ᱠᱟᱱ, ᱱᱚᱣᱟ ᱫᱚ ᱵᱩᱡᱷᱟᱹᱣ ᱠᱟᱜ ᱢᱮ, ᱢᱤᱫ ᱦᱤᱥᱟᱹᱵ ᱞᱮᱠᱟᱛᱮ ᱦᱩᱫᱤᱥ ᱞᱮᱱ ᱠᱷᱟᱡ ᱫᱚ ᱨᱟᱸᱜᱟᱣ ᱟᱲᱟᱝ, ᱢᱟᱱᱮ ᱵᱟᱹᱲᱤᱡ ᱟᱲᱟᱝ ᱦᱤᱡᱩᱜ ᱠᱟᱱᱟ᱾ ᱱᱚᱣᱟ ᱫᱚ ᱤᱥᱤᱱ ᱟᱥᱟᱢ ᱥᱮᱫ ᱞᱮᱠᱟᱛᱤᱧ ᱢᱮᱱᱫᱟ, ᱟᱥᱟᱢ ᱨᱮ ᱞᱮᱠᱟᱛᱤᱧ ᱨᱚᱲ ᱮᱫᱟ᱾ ᱱᱚᱰᱮ ᱢᱤᱫ ᱠᱟᱛᱷᱟᱧ ᱨᱚᱲ ᱠᱮᱭᱟ, ᱛᱚ ᱵᱟᱹᱲᱤᱡ ᱟᱞᱚᱯᱮ ᱵᱩᱡᱷᱟᱹᱣᱟ, ᱮᱲ ᱟᱭᱳ ᱠᱟᱱᱟᱢ, ᱚᱱᱠᱟ ᱠᱚ ᱨᱚᱲᱟ᱾ ᱢᱮᱱᱠᱷᱟᱱ ᱚᱱᱠᱟ ᱪᱮᱫᱟᱜ ᱠᱚ ᱨᱚᱲᱟ? ᱚᱱᱟ ᱢᱤᱫᱴᱮᱡ ᱵᱟᱹᱲᱤᱡ ᱣᱟᱨᱰ ᱠᱟᱱᱟ ᱥᱮ ᱵᱟᱹᱲᱤᱡ ᱥᱚᱵᱫ ᱠᱟᱱᱟ᱾ ᱛᱚ ᱪᱮᱫᱟᱜ ᱚᱱᱟ ᱫᱚ ᱢᱟᱱᱮ? ᱛᱚ ᱟᱨᱦᱚᱸ ᱚᱱᱠᱟ ᱜᱮ ᱟᱨᱦᱚᱸ ᱮᱴᱟᱜ ᱦᱚᱲ ᱨᱮᱱ ᱜᱚᱜᱚ ᱦᱚᱲ ᱫᱚ ᱰᱟᱭᱨᱮᱠᱴ ᱟᱢ ᱫᱚ ᱵᱟᱢ ᱢᱮᱛᱟᱣᱟᱭᱟ ᱜᱚᱜᱚ ᱫᱚ, ᱢᱮᱱᱠᱷᱟᱱ ᱰᱟᱭᱨᱮᱠᱴ ᱚᱱᱠᱟ ᱫᱚ ᱵᱟᱢ ᱢᱮᱱᱟ᱾ ᱢᱮᱱᱠᱷᱟᱱ ᱟᱢ ᱫᱚ ᱪᱮᱫ ᱮᱢ ᱢᱮᱱᱟ? ᱩᱱᱤ ᱟᱭᱳ ᱦᱚᱲ, ᱥᱮ ᱵᱟᱝᱞᱟ ᱛᱮᱠᱚ ᱨᱚᱲ ᱠᱟᱫᱟ ᱢᱚᱦᱤᱞᱟ, ᱚᱠᱟᱴᱟᱜ ᱟᱭᱳ ᱦᱚᱲ ᱵᱮᱵᱚᱦᱟᱨᱚᱜ ᱠᱟᱱ, ᱟᱭᱳ ᱚᱠᱟᱴᱟᱜ ᱵᱮᱵᱚᱦᱟᱨᱚᱜ ᱠᱟᱱ, ᱱᱚᱣᱟ ᱫᱚ ᱡᱟᱱᱟᱢ ᱜᱚᱜᱚ ᱠᱷᱚᱱ ᱫᱚ ᱟᱞᱟᱜᱽ ᱜᱮᱭᱟ᱾ ᱚᱠᱚᱭ ᱟᱢᱮ ᱡᱟᱱᱟᱢ ᱠᱟᱜ ᱢᱮ, ᱩᱱᱤ ᱫᱚ ᱜᱚᱜᱚ ᱢᱮᱱᱛᱮ ᱢᱮᱱ ᱫᱟᱲᱮᱣᱟᱭᱟ, ᱪᱮᱫᱟᱜ ᱡᱮ ᱟᱢ ᱠᱷᱩᱫ ᱜᱚᱜᱚ ᱠᱟᱱᱟᱭ᱾ ᱢᱮᱱᱠᱷᱟᱱ ᱛᱷᱚᱲᱟ ᱟᱭᱳ ᱨᱚᱲ ᱞᱮᱠᱷᱟᱡ ᱫᱚ ᱛᱷᱚᱲᱟ ᱮᱴᱟᱜ ᱧᱚᱜ ᱦᱚᱸ ᱵᱩᱡᱷᱟᱹᱜ ᱠᱟᱱᱟ᱾ ᱟᱨ ᱚᱱᱟ ᱫᱚ ᱪᱮᱫ ᱞᱮᱠᱟᱛᱮ ᱵᱩᱡᱷᱟᱹᱜ ᱠᱟᱱᱟ? ᱩᱱᱤ ᱟᱭᱳ ᱦᱚᱲ ᱥᱮ ᱩᱱᱤ ᱟᱭᱳ ᱦᱚᱲ ᱦᱟᱱᱠᱟᱭ ᱨᱚᱲ ᱠᱮᱫᱟ ᱥᱮ ᱱᱚᱝᱠᱟᱭ ᱨᱚᱲ ᱠᱮᱫᱟ, ᱡᱟᱦᱟᱱᱟᱜ ᱠᱟᱛᱷᱟ ᱡᱩᱫᱤ ᱜᱟᱯᱟᱞᱢᱟᱨᱟᱜ ᱠᱷᱟᱡ, ᱛᱚ ᱩᱱᱤ ᱟᱭᱳ ᱦᱚᱲ ᱭᱟ ᱚᱱᱮ ᱚᱱᱠᱟᱭ ᱨᱚᱲ ᱠᱮᱫ, ᱚᱱᱟ ᱨᱚᱲ ᱛᱷᱚᱲᱟ ᱜᱟᱱ ᱵᱷᱮᱜᱟᱨ ᱧᱚᱜ ᱜᱮᱭᱟ᱾ ᱛᱚ ᱚᱱᱟ ᱤᱭᱟᱹᱛᱮ ᱱᱩᱠᱩ ᱠᱚ ᱚᱠᱟ ᱠᱚ ᱚᱞᱮᱠᱮᱫ ᱠᱟᱱ ᱦᱟᱸᱜ, ᱛᱚ ᱱᱚᱣᱟ ᱠᱚᱫᱚ ᱵᱩᱡᱷᱟᱹᱣ ᱨᱮᱭᱟᱜ ᱡᱟᱹᱨᱩᱲ ᱠᱟᱱᱟ ᱡᱮ ᱪᱮᱫ ᱠᱚ ᱪᱮᱠᱟᱣ ᱠᱟᱱᱟ ᱟᱨ ᱪᱮᱫ ᱠᱚᱫᱚ ᱵᱟᱝ ᱪᱮᱠᱟᱣ ᱠᱟᱱᱟ, ᱚᱱᱟ ᱡᱚᱛᱚ ᱢᱤᱞᱟᱹᱣ ᱠᱟᱛᱮ ᱜᱮ ᱚᱱᱟ ᱠᱚ ᱡᱩᱛ ᱞᱮᱠᱷᱟᱡ ᱫᱚ ᱤᱧ ᱥᱮᱫ ᱠᱷᱚᱡ ᱢᱚᱡᱽ ᱠᱚᱜᱼᱟ᱾ ᱛᱚ ᱚᱱᱟ ᱤᱭᱟᱹᱛᱮᱧ ᱢᱮᱱᱮᱫ ᱠᱟᱱᱟ, ᱱᱩᱠᱩ ᱡᱟᱦᱟᱸ ᱠᱚ ᱢᱮᱱᱮᱫ ᱠᱟᱱ, ᱛᱚ ᱚᱱᱟ ᱮᱠᱪᱩᱭᱮᱞᱤ ᱢᱤᱫ ᱦᱤᱥᱟᱹᱵ ᱞᱮᱠᱟ ᱫᱚ ᱴᱷᱤᱠ ᱜᱮᱭᱟ᱾ ᱵᱩᱡᱷᱟᱹᱣ ᱵᱟᱫ ᱠᱟᱛᱮ ᱱᱩᱠᱩ ᱠᱚ ᱦᱚᱲ ᱪᱮᱫ ᱠᱚ ᱪᱮᱠᱟᱭᱮᱫ ᱠᱟᱱᱟ ᱡᱮ ᱚᱱᱟ ᱵᱚᱱ ᱡᱩᱛᱟ, ᱚᱱᱟ ᱫᱚ ᱵᱟᱝ ᱠᱟᱱᱟ᱾ ᱢᱮᱱᱠᱷᱟᱱ ᱩᱱᱠᱩ ᱪᱮᱫ ᱞᱮᱠᱟᱛᱮ ᱵᱩᱡᱷᱟᱹᱣ ᱦᱚᱪᱚ ᱠᱚ ᱡᱟᱹᱨᱩᱲᱟ, ᱚᱱᱟ ᱫᱚ ᱵᱟᱠᱚ ᱠᱟᱨᱵᱟᱨᱟ᱾ ᱢᱮᱱᱠᱷᱟᱱ ᱩᱱᱠᱩ ᱵᱩᱡᱷᱟᱹᱣ ᱦᱚᱪᱚ ᱠᱚ ᱞᱟᱹᱜᱤᱫ ᱫᱚ ᱱᱚᱣᱟ ᱠᱟᱹᱯᱤ, ᱛᱟᱨᱣᱟᱲᱤ, ᱪᱷᱩᱨᱤ, ᱴᱷᱮᱸᱜᱟ, ᱚᱱᱟ ᱠᱚᱛᱮ ᱜᱮ ᱦᱚᱲ ᱠᱚ ᱵᱩᱡᱷᱟᱹᱣ ᱠᱚᱣᱟ᱾ ᱛᱚ ᱱᱚᱰᱮ ᱟᱵᱚ ᱵᱚᱱ ᱪᱮᱫ ᱮᱫ ᱠᱟᱱᱟ, ᱛᱚ ᱱᱚᱣᱟ ᱫᱚ ᱚᱠᱚᱭᱟᱜ ᱠᱟᱱᱟ? ᱟᱹᱰᱤ ᱤᱥᱤᱲ ᱥᱤᱢᱯᱤᱲ ᱯᱮ ᱟᱹᱭᱠᱟᱹᱣᱮᱫ ᱠᱟᱱᱟ ᱵᱟᱝ? ᱟᱯᱮ ᱡᱟᱦᱟᱸ ᱛᱤᱱᱟᱹᱜ ᱠᱟᱹᱯᱤ ᱛᱟᱨᱣᱟᱲᱤ ᱯᱮ ᱪᱟᱞᱟᱣ ᱮᱫᱟ, ᱟᱹᱰᱤ ᱢᱚᱡᱽ᱾ ᱫᱮᱞᱟ ᱚᱱᱟ ᱵᱷᱤᱰᱤᱭᱳ ᱵᱚᱱ ᱧᱮᱞ ᱧᱚᱜ ᱠᱟᱜ ᱞᱮᱜᱮ᱾ ᱟᱵᱚᱣᱟᱜ ᱡᱟᱱᱟᱢ ᱟᱲᱟᱝ ᱨᱮᱱᱟᱜ ᱪᱤᱠᱤ ᱢᱮᱱᱫᱚ ᱚᱞ ᱪᱤᱠᱤ, ᱱᱚᱣᱟ ᱛᱤᱱᱟᱹᱜ ᱜᱟᱱ ᱵᱮᱱ ᱫᱩᱞᱟᱹᱲᱟᱜᱼᱟ ᱥᱮ ᱵᱟᱝ? ᱫᱩᱞᱟᱹᱲᱟᱜᱼᱟ ᱞᱤᱧ, ᱠᱟᱨᱚᱱ ᱱᱩᱭ ᱨᱤᱯᱳᱨᱴᱟᱨ ᱩᱱᱤ ᱟᱭᱳ ᱦᱚᱲᱮ ᱠᱩᱞᱤᱭᱮᱫᱮ ᱠᱟᱱᱟ, ᱟᱢ ᱚᱞ ᱪᱤᱠᱤᱢ ᱫᱩᱞᱟᱹᱲᱟᱜᱼᱟ ᱥᱮ ᱵᱟᱝ? ᱛᱚ ᱩᱱᱤ ᱢᱮᱱ ᱠᱮᱫᱟ, ᱤᱧᱤᱧ ᱫᱩᱞᱟᱹᱲᱟᱜᱼᱟ᱾ ᱟᱫᱚ ᱪᱮᱫ ᱛᱮ ᱫᱩᱞᱟᱹᱲᱟᱜ ᱠᱟᱱᱟ? ᱫᱮᱞᱟ ᱚᱱᱟ ᱵᱚᱱ ᱧᱮᱞᱟ᱾ ᱟᱹᱞᱤᱧ ᱦᱚᱸ ᱚᱞ ᱪᱤᱠᱤ ᱯᱟᱲᱦᱟᱣ ᱫᱚ ᱥᱟᱱᱟ ᱞᱤᱧᱟ᱾ मेरा शुभ नाम प्रेमलता मुर्मू है। ᱢᱟ, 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 ᱵᱷᱟᱜᱟᱜ ᱢᱮ, ᱜᱚᱡ ᱩᱛᱟᱹᱨ ᱠᱮᱫᱮᱭᱟᱢ᱾ ᱪᱮᱫᱟᱜ ᱡᱮ ᱩᱱᱤᱭᱟᱜ ᱡᱤᱞ ᱠᱮ ᱡᱤᱞ, ᱡᱟᱝ ᱠᱮ ᱡᱟᱝ ᱚᱸᱰᱮ ᱵᱟᱹᱱᱩᱜ ᱛᱟᱭᱟ ᱛᱚ᱾ ᱢᱟᱥᱮ, ᱢᱟᱥᱮ, ᱪᱟᱞᱟᱣ ᱠᱟᱛᱮ ᱧᱮᱞᱮ ᱢᱮ, ᱜᱚᱡ ᱩᱛᱟᱹᱨ ᱠᱮᱫᱮᱭᱟᱢ, ᱜᱚᱡ ᱩᱛᱟᱹᱨ ᱠᱮᱫᱮᱭᱟᱢ᱾ ᱱᱚᱣᱟ ᱠᱚᱢ ᱠᱟᱹᱢᱤ ᱠᱟᱱ, ᱮᱠᱫᱚᱢ ᱟᱹᱰᱤ ᱡᱚᱛᱷᱟᱛ ᱨᱮᱢ ᱠᱟᱹᱢᱤ ᱠᱟᱱᱟ᱾ ᱵᱟᱝ, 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 ᱜᱚᱡ ᱩᱛᱟᱹᱨ ᱠᱮᱫᱮᱭᱟᱢ᱾ ᱚᱸᱰᱮ ᱡᱩᱫᱤ ᱵᱟᱭ ᱜᱚᱡ ᱠᱟᱱ ᱨᱮ, ᱥᱤᱨᱢᱟᱯᱩᱨᱤ ᱨᱮ ᱛᱚ ᱜᱚᱡ ᱮᱱᱟ᱾ ᱵᱟᱝ, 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 ᱜᱚᱡ ᱮᱱᱟᱭ, ᱜᱚᱡ ᱮᱱᱟᱭ᱾ ᱟᱨ ᱟᱢ ᱫᱚ ᱚᱱᱠᱟ ᱠᱩᱴᱟᱹᱢ ᱨᱮᱜᱮ ᱛᱟᱦᱮᱱ ᱢᱮ, ᱩᱱᱤ ᱫᱚ ᱜᱩᱡᱩᱜ ᱟᱭ ᱦᱟᱸᱜ, ᱴᱷᱤᱠ ᱜᱮᱭᱟ? ᱟᱨ ᱟᱢ ᱡᱩᱫᱤ ᱚᱱᱠᱟᱢ ᱠᱩᱴᱟᱹᱢ ᱫᱟᱲᱮᱭᱟᱜ ᱠᱟᱱᱟ ᱩᱱᱤ ᱜᱚᱡᱚᱜ ᱟᱭ ᱢᱮᱱᱛᱮ, ᱛᱚ ᱪᱤᱞᱤ ᱟᱢ ᱫᱚ ᱢᱚᱡᱽ ᱟᱭᱳ ᱦᱚᱲ ᱠᱟᱱᱟᱢ? ᱪᱤᱞᱤ ᱟᱢ ᱫᱚ ᱵᱷᱟᱹᱜᱤ ᱟᱭᱳ ᱦᱚᱲ ᱠᱟᱱᱟᱢ? ᱪᱤᱞᱤ ᱟᱢ ᱫᱚ ᱱᱚᱝᱠᱟᱱᱟᱜ ᱮᱢ ᱠᱟᱹᱢᱤᱭᱟ ᱟᱨ ᱟᱞᱮ ᱫᱚᱞᱮ ᱪᱟᱦᱟᱣ ᱠᱟᱛᱮ ᱞᱮ ᱠᱚᱭᱚᱜ ᱠᱟᱢᱟ? ᱪᱮᱫ ᱱᱚᱰᱮ ᱫᱚ ᱟᱢ ᱵᱟᱵᱟ ᱨᱮᱱ ᱟᱡ ᱵᱟᱵᱟ ᱨᱮᱱ ᱟᱡ ᱵᱟᱵᱟ ᱛᱟᱠᱚ ᱠᱚ ᱥᱤᱠᱷᱟᱹᱣ ᱟᱠᱟᱫ ᱢᱮᱭᱟ ᱱᱚᱣᱟ ᱠᱟᱹᱯᱤ ᱛᱮ ᱩᱱᱠᱩ ᱦᱚᱲ ᱢᱟᱜ ᱠᱚᱢ? ᱟᱹᱰᱤ ᱢᱚᱡᱽ ᱯᱮ ᱠᱟᱹᱢᱤ ᱠᱟᱱᱟ, ᱥᱟᱵᱟᱥ, ᱤᱧ ᱥᱮᱫ ᱠᱷᱚᱱ ᱟᱹᱰᱤ ᱢᱚᱡᱽ, ᱯᱨᱚᱵᱞᱮᱢ ᱵᱟᱹᱱᱩᱜᱼᱟ᱾ ᱠᱩᱪ ᱵᱷᱤ, ᱢᱟᱱᱮ ᱪᱤᱠᱟᱹᱭ ᱯᱮ, ᱪᱮᱫ ᱦᱚᱸ ᱵᱟᱝ ᱠᱟᱱᱟ᱾ ᱤᱧ ᱥᱮᱫ ᱠᱷᱚᱱ ᱚᱱᱠᱟ ᱡᱟᱦᱟᱱ ᱚᱱᱠᱟ ᱟᱠᱚᱴ ᱵᱟᱹᱱᱩᱜᱼᱟ᱾ ᱛᱚ ᱟᱯᱮ ᱯᱮ ᱪᱤᱠᱟᱹ ᱫᱟᱲᱮᱭᱟᱜᱼᱟ? ᱛᱚ ᱩᱱᱤ ᱦᱚᱲᱮ ᱢᱟᱜᱮ ᱠᱟᱱᱟ, ᱵᱟᱥ ᱥᱮᱴᱮᱡ ᱱᱟᱭ, ᱢᱟᱜ ᱱᱟᱭ, ᱢᱟᱜ ᱛᱤᱭᱳᱜ ᱠᱮᱫᱮᱭᱟᱢ, ᱚᱠᱟ ᱴᱷᱮᱡ ᱡᱚᱠᱷᱚᱢ ᱠᱟᱱᱟ? ᱪᱟᱞᱟᱣ ᱠᱟᱛᱮ ᱧᱮᱞ ᱟᱹᱜᱩᱭᱟᱢ, ᱛᱚᱯᱟᱣ ᱠᱟᱫᱮᱭᱟ ᱠᱚ᱾ ᱟᱢᱮᱢ ᱵᱟᱲᱟᱭ ᱜᱮᱭᱟ ᱚᱠᱚᱭ ᱠᱟᱱᱟ ᱠᱚ? ᱤᱥᱟᱹᱭ ᱦᱚᱲ ᱠᱟᱱᱟ ᱠᱚ᱾ ᱟᱢ ᱤᱱᱟᱹ ᱨᱮᱜᱮᱢ ᱵᱩᱡᱷᱟᱹᱣᱟ ᱩᱱᱠᱩᱣᱟᱜ ᱪᱤᱱᱦᱟᱹ ᱫᱚ ᱪᱮᱫ ᱠᱟᱱᱟ? ᱠᱚᱵᱚᱨ ᱨᱮ ᱠᱩᱨᱩᱥ ᱠᱷᱩᱱᱴᱤ ᱠᱚ ᱵᱤᱫᱟ, ᱴᱷᱤᱠ ᱜᱮᱭᱟ? ᱟᱯᱮ ᱫᱚ ᱮᱴᱟᱜ ᱠᱚ ᱥᱤᱠᱷᱟᱹᱣ ᱵᱟᱫ ᱠᱟᱛᱮ ᱟᱯᱮ ᱫᱚ ᱦᱚᱸᱜᱼᱚ ᱱᱚᱝᱠᱟ ᱠᱟᱹᱯᱤ ᱛᱟᱨᱣᱟᱲᱤ ᱯᱮ ᱪᱟᱞᱟᱣᱟ? ᱱᱚᱣᱟ ᱜᱮ ᱟᱯᱮ ᱫᱚ ᱞᱟᱹᱭ ᱯᱮ ᱠᱟᱱᱟ ᱥᱮ ᱪᱮᱫ? ᱦᱮᱸ, ᱱᱩᱠᱩ ᱠᱚ ᱢᱮᱱ ᱞᱮᱠᱷᱟᱡ ᱟᱢ ᱟᱭᱳ ᱦᱚᱲ ᱠᱟᱱᱟᱢ, ᱱᱤᱛ ᱠᱮᱥ ᱠᱚ ᱴᱷᱚᱠᱟᱣ ᱫᱟᱲᱮᱭᱟᱢᱟ, ᱵᱩᱡᱷᱟᱹᱣ? ᱟᱫᱚ ᱪᱮᱫ ᱤᱥᱟᱹᱭ ᱦᱚᱲ ᱵᱟᱠᱚ ᱠᱮᱥᱟ? ᱵᱟᱠᱚ ᱪᱤᱠᱟᱹᱭᱟ, ᱵᱩᱡᱷᱟᱹᱣ ᱫᱟᱲᱮ ᱢᱮᱱᱟᱜ ᱛᱟᱠᱚᱣᱟ᱾ ᱚᱠᱟᱢ ᱨᱚᱲ ᱚᱱᱠᱟ ᱵᱟᱝ ᱚᱞᱚᱜᱚᱜᱼᱟ, ᱚᱱᱟ ᱡᱩᱛ ᱡᱟᱹᱨᱩᱲᱟ᱾ ᱪᱮᱫ ᱱᱚᱰᱮ ᱫᱚ ᱠᱟᱹᱯᱤ ᱛᱟᱨᱣᱟᱲᱤ ᱪᱟᱞᱟᱣ ᱡᱟᱹᱨᱩᱲᱟ ᱥᱮ ᱪᱮᱫ? ᱱᱚᱣᱟ ᱜᱮ ᱥᱤᱫᱩ ᱠᱟᱹᱱᱦᱩ ᱛᱤᱞᱠᱟᱹ ᱢᱟᱹᱡᱷᱤ ᱛᱟᱠᱚ ᱫᱚᱠᱚ ᱢᱮᱛᱟᱣ ᱟᱠᱟᱫ ᱵᱚᱱᱟ? ᱥᱮ ᱟᱵᱚᱨᱮᱱ ᱚᱠᱚᱭ ᱯᱚᱱᱰᱤᱛ ᱨᱚᱜᱷᱩᱱᱟᱛᱷ ᱢᱩᱨᱢᱩ ᱦᱟᱸᱜ ᱱᱚᱣᱟ ᱜᱮ ᱢᱮᱱ ᱠᱟᱫᱟ ᱡᱮ ᱚᱠᱚᱭ ᱵᱟᱠᱚ ᱵᱩᱡᱷᱟᱹᱣ ᱠᱷᱟᱡ ᱫᱚ ᱠᱟᱹᱯᱤ ᱛᱟᱨᱣᱟᱲᱤ ᱪᱟᱞᱟᱣ ᱯᱮ, ᱱᱚᱣᱟ ᱠᱚ ᱢᱮᱱ ᱠᱟᱫᱟ? ᱥᱮ ᱱᱚᱣᱟᱭ ᱢᱮᱱ ᱦᱚᱴᱚ ᱠᱟᱫᱟ? ᱟᱨᱮ, ᱡᱟᱦᱟᱱᱟᱜ ᱵᱟᱝ ᱡᱩᱛᱩᱜ ᱠᱟᱱᱟ, ᱚᱱᱟ ᱫᱚ ᱡᱚᱛᱚ ᱦᱚᱲ ᱢᱤᱞᱟᱹᱣ ᱠᱟᱛᱮ ᱚᱱᱟ ᱫᱚ ᱡᱩᱛ ᱡᱟᱹᱨᱩᱲᱟ, ᱛᱚᱵᱮ ᱥᱮ ᱦᱚᱲᱮ ᱟᱯᱱᱟᱨᱟ᱾ ᱟᱨ ᱩᱱᱠᱩ ᱵᱟᱠᱚ ᱟᱯᱱᱟᱨ ᱫᱟ, ᱟᱯᱮᱭᱟᱜ ᱫᱚ ᱪᱮᱫ ᱪᱤᱠᱟᱹᱜ ᱠᱟᱱᱟ? ᱩᱱᱠᱩ ᱵᱟᱠᱚ ᱥᱟᱯᱲᱟᱜ ᱠᱟᱱᱟ, ᱵᱟᱥ᱾ ᱟᱨ ᱡᱟᱦᱟᱱᱟᱜ ᱚᱱᱠᱟᱱᱟᱜ ᱵᱤᱨᱩᱫᱷ ᱠᱷᱟᱡ ᱢᱟ ᱦᱟᱸᱜ, ᱚᱱᱟ ᱢᱟ ᱨᱚᱲ ᱜᱮᱭᱟ, ᱪᱮᱫ ᱤᱭᱟᱹ ᱛᱮᱞᱮ ᱵᱤᱨᱩᱫᱷ ᱫᱟ? ᱛᱚ ᱩᱱᱠᱩ ᱠᱚ ᱵᱤᱨᱩᱫᱷ ᱠᱮᱫᱟ, ᱟᱭᱟᱜ ᱠᱩᱥᱤ ᱠᱟᱱᱟ, ᱡᱟᱦᱟᱸᱭ ᱜᱮ ᱡᱟᱦᱟᱸᱴᱟᱜ ᱞᱤᱯᱤ ᱟᱯᱱᱟᱨ᱾ ᱛᱚ ᱚᱸᱰᱮ ᱫᱚ ᱪᱮᱫᱟᱜ ᱟᱢ ᱩᱱᱤ ᱦᱚᱲᱮᱢ ᱡᱚᱵᱚᱨ ᱡᱚᱥᱛᱤᱢ ᱞᱮᱫᱮᱣᱟᱭ ᱠᱟᱱᱟ? ᱛᱚ ᱟᱯᱮ ᱫᱚ ᱪᱮᱫ ᱱᱚᱝᱠᱟᱛᱮ ᱦᱚᱲ ᱯᱮ ᱵᱩᱡᱷᱟᱹᱣ ᱦᱚᱪᱚ ᱠᱚᱣᱟ? ᱡᱚᱵᱚᱨ ᱡᱚᱥᱛᱤ ᱠᱟᱛᱮ ᱦᱚᱲ ᱯᱮ ᱵᱩᱡᱷᱟᱹᱣ ᱦᱚᱪᱚ ᱠᱚᱣᱟ? ᱚᱱᱟ ᱨᱮᱜᱮ ᱵᱟᱝ ᱮᱴᱟᱜ ᱦᱚᱲ ᱫᱚᱠᱚ ᱪᱮᱫ ᱮᱫ ᱠᱟᱱᱟ᱾ ᱚᱠᱚᱭ ᱵᱟᱰᱟᱭᱟ ᱩᱱᱤ ᱫᱚ ᱯᱩᱨᱟᱹᱭ ᱞᱟᱹᱭᱟ᱾ ᱟᱨ ᱢᱮᱱᱟᱜ ᱠᱚᱜᱮᱭᱟ ᱤᱭᱩᱴᱩᱵᱽ ᱨᱮ, ᱚᱱᱠᱟ ᱠᱚ ᱵᱷᱟᱥᱚᱱᱮᱫ ᱠᱟᱱ ᱜᱮᱭᱟ ᱟᱨ ᱠᱚ ᱞᱟᱹᱭᱮᱫ ᱠᱟᱱ ᱜᱮᱭᱟ ᱤᱭᱩᱴᱩᱵᱽ ᱨᱮᱦᱚᱸ, ᱚᱞ ᱪᱤᱠᱤ ᱛᱮ ᱱᱚᱣᱟ ᱵᱟᱝ ᱜᱟᱱᱚᱜ ᱠᱟᱱᱟ, ᱚᱞ ᱪᱤᱠᱤ ᱛᱮ ᱱᱚᱣᱟ ᱵᱟᱝ ᱜᱟᱱᱚᱜ ᱠᱟᱱᱟ, ᱦᱟᱱᱠᱟ ᱠᱚ ᱨᱚᱲ ᱮᱫᱟ ᱵᱚᱞᱮ᱾ ᱚᱱᱟ ᱠᱚ ᱚᱞ ᱠᱟᱛᱮ ᱠᱚ ᱫᱮᱠᱷᱟᱣ ᱮᱫᱟ᱾ ᱮᱱᱛᱮ ᱨᱮᱦᱚᱸ ᱩᱱᱠᱩ ᱚᱱᱠᱟ ᱵᱟᱠᱚ ᱵᱤᱨᱩᱫᱷ ᱮᱫᱟ, ᱢᱚᱡᱽ ᱛᱮᱜᱮ ᱠᱚ ᱚᱞ ᱨᱩᱣᱟᱹᱲ ᱟᱠᱚ ᱠᱟᱱᱟ, ᱦᱮᱸ, ᱱᱚᱣᱟ ᱫᱚ ᱚᱠᱟ ᱠᱚᱨᱮ ᱵᱷᱩᱞ ᱠᱟᱱᱟ ᱥᱮ ᱵᱟᱝ ᱵᱷᱩᱞ ᱠᱟᱱᱟ, ᱚᱱᱟ ᱠᱚ ᱤᱭᱟᱹᱭᱮᱫ ᱠᱟᱱᱟ ᱠᱚ ᱩᱱᱠᱩ᱾ ᱚᱱᱠᱟ ᱜᱮ ᱟᱯᱮ ᱪᱤᱠᱟᱹᱭ ᱯᱮ᱾ ᱟᱫᱚ ᱟᱯᱮ ᱫᱚ ᱵᱚᱞᱮ ᱠᱷᱟᱹᱞᱤ ᱠᱟᱹᱯᱤ ᱛᱟᱨᱣᱟᱲᱤ ᱛᱮ ᱪᱟᱞᱟᱣ ᱠᱟᱛᱮ ᱦᱩᱭᱩᱜᱼᱟ? ᱩᱱᱠᱩ ᱩᱯᱚᱨ ᱨᱮ ᱪᱮᱫ ᱠᱟᱹᱯᱤ ᱛᱟᱨᱣᱟᱲᱤ ᱯᱮ ᱪᱟᱞᱟᱣᱟ ᱥᱮ ᱪᱮᱫ? ᱵᱚᱞᱮ ᱩᱱᱤ ᱴᱷᱮᱱ ᱵᱟᱢ ᱥᱮᱱ ᱫᱟᱲᱮᱭᱟᱜ᱾ ᱪᱟᱞᱟᱜ ᱯᱮ, ᱩᱱᱠᱩ ᱴᱷᱮᱱ ᱪᱟᱞᱟᱜ ᱯᱮ ᱟᱨ ᱢᱮᱛᱟ ᱠᱚ ᱯᱮ, ᱥᱮᱱ ᱠᱟᱛᱮ ᱢᱚᱡᱽ ᱛᱮ ᱫᱩᱲᱩᱵ ᱧᱟᱯᱟᱢ ᱠᱟᱛᱮ ᱢᱚᱡᱽ ᱛᱮ ᱥᱟᱞᱦᱟ ᱯᱮ᱾ ᱵᱟᱠᱚ ᱵᱩᱡᱷᱟᱹᱣᱟ, ᱡᱟᱦᱟᱸ ᱛᱤᱱᱟᱹᱜ ᱟᱢ ᱚᱸᱰᱮ ᱠᱩᱰᱤ ᱛᱮ ᱞᱟ ᱠᱟᱛᱮ ᱩᱱᱤ ᱧᱩᱛᱩᱢ ᱛᱮ ᱯᱩᱛᱞᱟᱢ ᱚᱸᱰᱮ ᱛᱚᱯᱟᱭ, ᱩᱱᱤᱭᱟᱜ ᱪᱮᱫ ᱦᱚᱸ ᱵᱟᱝ ᱪᱟᱞᱟᱜ ᱛᱟᱭᱟ᱾ ᱤᱧ ᱥᱤᱫᱷᱟ ᱥᱤᱫᱷᱤᱧ ᱢᱮᱱᱫᱟ, ᱟᱯᱮᱭᱟᱜ ᱵᱤᱥᱣᱟᱹᱥ ᱫᱚ ᱱᱚᱣᱟ ᱠᱟᱱᱟ ᱡᱮ ᱩᱱᱤ ᱢᱟᱜ ᱠᱮᱫᱮᱭᱟ ᱡᱟᱛᱮ ᱩᱱᱤ ᱥᱮᱴᱮᱡ ᱱᱟᱭ, ᱥᱮ ᱩᱱᱤ ᱦᱚᱸ ᱥᱚᱨᱜᱚᱯᱩᱨᱤ ᱨᱮ ᱥᱮ ᱥᱮᱨᱢᱟᱯᱩᱨᱤ ᱨᱮ ᱩᱱᱤ ᱥᱩᱞᱩᱠ ᱟᱨ ᱥᱟᱱᱛᱤ ᱨᱮ ᱵᱟᱭ ᱛᱟᱦᱮᱱᱟ᱾ ᱢᱮᱱᱠᱷᱟᱱ ᱟᱯᱮ ᱵᱮᱠᱟᱨ ᱟᱢᱟᱜ ᱦᱚᱲᱢᱚ ᱨᱮᱭᱟᱜ ᱫᱟᱲᱮ ᱚᱸᱰᱮ ᱚᱛ ᱨᱮᱢ ᱡᱷᱟᱲᱟᱣ ᱫᱟ᱾ ᱟᱨ ᱱᱤᱛ ᱡᱟᱦᱟᱸ ᱤᱧ ᱠᱟᱛᱷᱟᱧ ᱢᱮᱱ ᱞᱟᱹᱜᱤᱫ, ᱱᱚᱣᱟ ᱫᱚ ᱜᱟᱹᱦᱤᱨ ᱛᱮ ᱦᱩᱫᱤᱥ ᱢᱮ᱾ ᱱᱤᱛ ᱠᱤᱪᱷᱤ ᱜᱟᱱ ᱦᱚᱲ ᱜᱮ ᱠᱷᱨᱤᱥᱪᱟᱱ ᱠᱚ ᱵᱮᱱᱟᱣ ᱟᱠᱟᱱᱟ᱾ ᱢᱤᱫ ᱫᱤᱱ ᱦᱤᱞᱳᱜ ᱡᱩᱫᱤ ᱥᱟᱱᱟᱢ ᱟᱵᱚ ᱪᱷᱤᱛᱤᱨ ᱵᱷᱤᱛᱤᱨ ᱦᱟᱱᱟ ᱫᱷᱚᱨᱚᱢ ᱱᱚᱣᱟ ᱫᱷᱚᱨᱚᱢ ᱨᱮᱵᱚᱱ ᱪᱟᱞᱟᱣ ᱪᱟᱵᱟᱜᱼᱟ, ᱪᱮᱫ ᱮᱱᱠᱷᱟᱱ ᱟᱵᱚ ᱮᱱᱦᱚᱸ ᱵᱟᱵᱚᱱ ᱟᱫᱚᱜᱼᱟ? ᱟᱵᱚᱣᱟᱜ ᱫᱷᱚᱨᱚᱢ ᱵᱟᱝ ᱛᱟᱦᱮᱱᱟ, ᱟᱵᱚᱣᱟᱜ ᱥᱚᱝᱥᱠᱨᱤᱛᱤ ᱵᱟᱝ ᱛᱟᱦᱮᱱᱟ, ᱟᱵᱚᱣᱟᱜ ᱠᱟᱞᱪᱟᱨ ᱵᱟᱝ ᱛᱟᱦᱮᱱᱟ᱾ ᱟᱫᱚᱜ ᱨᱮᱭᱟᱜ ᱢᱮᱱ ᱱᱚᱣᱟ ᱫᱚ ᱵᱟᱝ ᱠᱟᱱᱟ ᱡᱮ ᱟᱢ ᱫᱚᱢ ᱟᱸᱜᱮᱱᱚᱜᱼᱟ ᱥᱮᱢ ᱪᱷᱟᱱ ᱩᱛᱟᱹᱨᱚᱜᱼᱟ᱾ ᱟᱫᱚᱜ ᱨᱮᱭᱟᱜ ᱢᱮᱱᱮᱫ ᱫᱚ ᱟᱢᱟᱜ ᱚᱥᱛᱤᱛᱣᱚ ᱛᱟᱢ ᱪᱟᱵᱟᱜᱼᱟ᱾ ᱛᱚ ᱪᱮᱫ ᱢᱮᱱᱮᱫ ᱠᱟᱱᱟ, ᱤᱥᱟᱹᱭ ᱫᱷᱚᱨᱚᱢ ᱟᱯᱱᱟᱨ ᱞᱮᱠᱷᱟᱡ ᱫᱚ ᱢᱟᱱᱮ ᱟᱫ ᱪᱟᱵᱟᱣᱟ? ᱟᱞᱮ ᱢᱟ ᱵᱟᱞᱮ ᱢᱮᱛᱟᱢ ᱠᱟᱱᱟ ᱟᱞᱮ ᱤᱥᱟᱹᱭ ᱦᱚᱲ ᱫᱚᱞᱮ ᱟᱫ ᱪᱟᱵᱟᱜ ᱠᱟᱱᱟ ᱢᱮᱱᱛᱮ᱾ ᱛᱚ ᱫᱷᱚᱨᱚᱢ ᱟᱞᱟᱜᱽ ᱠᱟᱛᱷᱟ ᱠᱟᱱᱟ ᱟᱨ ᱥᱚᱢᱟᱡᱽ ᱟᱞᱟᱜᱽ ᱠᱟᱛᱷᱟ ᱠᱟᱱᱟ᱾ ᱛᱚ ᱵᱟᱱᱟᱨ ᱪᱮᱫᱟᱜ ᱮᱢ ᱡᱩᱨᱤᱭᱮᱫᱟ ᱟᱢ ᱫᱚ? ᱵᱷᱟᱨᱚᱛ ᱨᱮᱭᱟᱜ ᱥᱚᱝᱵᱤᱫᱷᱟᱱ ᱨᱮ ᱡᱩᱫᱤ ᱚᱞ ᱢᱮᱱᱟᱜ ᱠᱷᱟᱱ, ᱛᱚᱵᱮ ᱨᱚᱠᱟᱭᱤᱡ ᱫᱚᱢ ᱚᱠᱚᱭ ᱠᱟᱱᱟ ᱟᱢ? ᱛᱚᱵᱮ ᱧᱮᱞ ᱢᱮ, ᱮᱴᱟᱜ ᱡᱟᱹᱛ ᱢᱮᱱᱟᱜ ᱠᱚᱣᱟ, ᱥᱟᱱᱛᱟᱞ ᱵᱟᱫ ᱢᱤᱪᱚ ᱢᱮᱱᱟᱜ ᱠᱚᱣᱟ, ᱩᱱᱟᱹᱜ ᱰᱷᱮᱨ ᱢᱮᱱᱟᱜ ᱠᱚᱣᱟ᱾ ᱛᱚᱵᱮ ᱩᱱᱠᱩ ᱫᱚ ᱪᱮᱫ ᱟᱠᱚᱣᱟᱜ ᱥᱚᱢᱟᱡᱽ ᱵᱟᱹᱱᱩᱜᱼᱟ? ᱟᱠᱚᱣᱟᱜ ᱫᱷᱚᱨᱚᱢ ᱵᱟᱹᱱᱩᱜ ᱛᱟᱠᱚᱣᱟ? ᱢᱮᱱᱟᱜ ᱛᱟᱠᱚᱣᱟ᱾ ᱛᱚᱵᱮ ᱩᱱᱠᱩ ᱫᱚ ᱚᱠᱚᱨ ᱠᱚ ᱟᱫ ᱠᱟᱱᱟ? ᱟᱯᱮ ᱨᱮᱱ ᱦᱚᱪᱚ ᱠᱚ ᱟᱫ ᱠᱟᱜ ᱜᱮ᱾ ᱵᱟᱢ ᱧᱮᱞ ᱧᱟᱢ ᱫᱟᱲᱮᱭᱟᱜ ᱠᱟᱱᱟ ᱞᱚᱝ ᱯᱮᱱᱴ ᱥᱩ ᱥᱟᱨᱴ ᱫᱚ ᱚᱠᱚᱭ ᱵᱮᱵᱚᱦᱟᱨ ᱮᱫᱟ? ᱮᱴᱟᱜ ᱡᱟᱹᱛᱤ ᱠᱚᱨᱮ ᱫᱚ ᱚᱠᱚᱭ ᱠᱚ ᱡᱟᱶᱟᱭᱚᱜ ᱠᱟᱱᱟ ᱡᱟᱹᱥᱛᱤ? ᱟᱨ ᱮᱴᱟᱜ ᱡᱟᱹᱛᱤ ᱦᱚᱸ ᱪᱮᱫᱟᱜ ᱟᱵᱚ ᱥᱚᱢᱟᱡᱽ ᱨᱮᱱ ᱠᱚ ᱟᱹᱜᱩᱭᱮᱫ ᱠᱚᱣᱟ? ᱟᱨ ᱟᱵᱚ ᱦᱚᱸ ᱡᱟᱹᱥᱛᱤ ᱠᱟᱭᱛᱮ ᱮᱴᱟᱜ ᱡᱟᱹᱛᱟᱜ ᱪᱮᱫᱟᱜ ᱵᱚᱱ ᱵᱮᱵᱚᱦᱟᱨ ᱮᱫᱟ? ᱵᱟᱫ ᱵᱟᱹᱠᱤ ᱢᱟ ᱡᱚᱛᱚ ᱜᱮ ᱮᱴᱟᱜ ᱟᱜ ᱠᱟᱱᱟ, ᱟᱢᱟᱜ ᱵᱟᱝ ᱠᱟᱱᱟ, ᱮᱴᱟᱜ ᱡᱟᱹᱛᱟᱜ ᱠᱟᱱᱟ᱾ ᱛᱚᱵᱮ ᱩᱱ ᱥᱚᱢᱚᱭ ᱨᱮᱫᱚ ᱟᱢ ᱫᱚ ᱚᱠᱚᱭ ᱢᱮᱛᱟᱢ ᱠᱟᱱᱟ? ᱠᱷᱩᱫ ᱟᱢ ᱤᱭᱩᱴᱩᱵᱽ ᱨᱮᱢ ᱨᱚᱲ ᱠᱟᱱ, ᱱᱚᱣᱟ ᱫᱚ ᱟᱢ ᱵᱟᱵᱟᱣᱟᱜ ᱠᱟᱱᱟ? ᱡᱤᱢᱮᱞ ᱯᱟᱥᱣᱟᱨᱰ ᱚᱱᱟ ᱟᱢᱟᱜ ᱠᱟᱱᱟ? ᱯᱷᱮᱥᱵᱩᱠ, ᱤᱱᱥᱴᱟᱜᱨᱟᱢ ᱚᱱᱟ ᱟᱢᱟᱜ ᱠᱟᱱᱟ? ᱚᱠᱟᱴᱟᱜ ᱫᱚ ᱡᱤᱢᱮᱞ ᱟᱭᱰᱤᱢ ᱠᱨᱤᱭᱮᱴ ᱟᱠᱟᱫ, ᱱᱚᱣᱟ ᱦᱚᱸ ᱟᱢᱟᱜ ᱵᱟᱝ ᱠᱟᱱᱟ? ᱱᱚᱣᱟ ᱟᱞᱚᱢ ᱪᱤᱠᱟᱹᱭᱟ᱾ ᱤᱱᱟᱹ ᱵᱟᱫ ᱠᱟᱛᱮ ᱞᱚᱝ ᱯᱮᱱᱴ ᱥᱟᱨᱴ ᱥᱩᱴ, ᱟᱯᱮ ᱦᱚᱸ ᱢᱟ ᱮᱴᱟᱜ ᱯᱮ ᱵᱮᱵᱚᱦᱟᱨ ᱮᱫᱟ ᱟᱨ ᱟᱞᱮ ᱯᱮ ᱵᱩᱡᱷᱟᱹᱣ ᱞᱮ ᱠᱟᱱᱟ᱾ ᱡᱟᱹᱥᱛᱤ ᱠᱟᱭᱛᱮ ᱟᱹᱠᱤᱞᱟᱱ ᱦᱚᱲ ᱟᱯᱮ ᱫᱚ ᱟᱞᱚᱯᱮ ᱫᱮᱠᱷᱟᱣᱟ᱾ ᱱᱚᱣᱟ ᱯᱨᱤᱛᱷᱤᱵᱤ ᱨᱮ ᱤᱥᱟᱹᱭ ᱦᱚᱲ ᱜᱮ ᱦᱟᱭᱮᱥᱴ ᱴᱮᱞᱮᱱᱴᱟᱱ ᱟᱨ ᱟᱹᱠᱤᱞᱟᱱ ᱦᱚᱲ ᱢᱮᱱᱟᱜ ᱠᱚᱣᱟ᱾ ᱟᱹᱠᱤᱞ ᱫᱚ ᱟᱞᱚᱢ ᱞᱮᱠᱷᱟ ᱡᱚᱠᱷᱟᱭᱟ᱾ ᱟᱞᱮ ᱫᱚ ᱵᱟᱞᱮ ᱟᱫ ᱠᱟᱱᱟ᱾ ᱫᱷᱚᱨᱚᱢ ᱟᱞᱟᱜᱽ ᱠᱟᱛᱷᱟ ᱠᱟᱱᱟ, ᱥᱚᱢᱟᱡᱽ ᱟᱞᱟᱜᱽ ᱠᱟᱛᱷᱟ ᱠᱟᱱᱟ᱾ ᱡᱩᱫᱤ ᱞᱮ ᱟᱫ ᱠᱟᱱ ᱠᱷᱟᱡ, ᱮᱴᱟᱜ ᱡᱟᱹᱛᱟᱜ ᱦᱚᱸ ᱪᱮᱫᱟᱜ ᱵᱟᱝ ᱟᱫᱚᱜ ᱠᱟᱱ ᱛᱟᱠᱚᱣᱟ? ᱟᱵᱚ ᱫᱚ ᱩᱱᱠᱩ ᱠᱷᱚᱡ ᱵᱚᱱ ᱦᱩᱫᱤᱥᱟᱱ ᱜᱮᱭᱟ, ᱟᱹᱠᱤᱞᱟᱱ ᱜᱮᱭᱟ ᱵᱚᱱ᱾ ᱚᱱᱠᱟ ᱜᱮᱪᱚᱝ ᱮᱴᱟᱜ ᱡᱟᱹᱛ ᱫᱷᱚᱨᱚᱢ ᱠᱚ ᱟᱯᱱᱟᱨ ᱠᱟᱫ, ᱩᱱᱠᱩᱣᱟᱜ ᱦᱚᱸ ᱪᱚᱝ ᱥᱚᱢᱟᱡᱽ ᱟᱹᱨᱤᱪᱟᱹᱞᱤ ᱱᱤᱛᱤ ᱱᱤᱭᱚᱢ ᱰᱚᱵᱚᱜ ᱡᱚᱦᱟᱨ ᱡᱚᱛᱚ ᱢᱮᱱᱟᱜ ᱛᱟᱠᱚᱣᱟ ᱟᱠᱚᱣᱟᱜ ᱨᱮ ᱞᱮᱠᱟᱛᱮ᱾ ᱛᱚᱵᱮ ᱩᱱᱠᱩ ᱫᱚᱠᱚ ᱟᱫ ᱠᱟᱱᱟ᱾ ᱟᱫᱚ ᱢᱤᱫᱴᱮᱡ ᱯᱷᱤᱞᱢ ᱱᱚᱣᱟ ᱠᱚ ᱵᱮᱱᱟᱣ ᱠᱟᱫᱟ, ᱥᱚᱨᱴ ᱯᱷᱤᱞᱢ, ᱚᱱᱟ ᱵᱚᱱ ᱧᱮᱞᱟ᱾ ᱟᱫᱚ ᱚᱱᱟ ᱵᱷᱤᱰᱤᱭᱳ ᱵᱚᱱ ᱧᱮᱞ ᱧᱚᱜ ᱠᱟᱜ ᱞᱟᱹᱜᱤᱫ ᱟᱨ ᱤᱱᱟᱹ ᱛᱟᱭᱱᱚᱢ ᱵᱚᱱ ᱜᱟᱯᱟᱞ ᱢᱟᱨᱟᱣ ᱮᱱ ᱜᱮ᱾ ᱚᱱᱟᱛᱤᱧ ᱢᱮᱱᱮᱜᱼᱟ, ᱢᱟᱹᱱᱢᱤ ᱨᱩᱯ ᱛᱮ ᱵᱚᱸᱜᱟ ᱞᱮᱠᱟ ᱱᱚᱣᱟ ᱫᱷᱟᱹᱨᱛᱤ ᱨᱮᱠᱤᱱ ᱚᱯᱮᱞ ᱞᱮᱱᱟ᱾ ᱟᱵᱚ ᱠᱚ ᱛᱟᱞᱟᱨᱮ ᱢᱟᱨᱥᱟᱞ ᱵᱟᱹᱛᱤ ᱡᱮᱨᱮᱫ ᱠᱟᱛᱮ ᱵᱚᱸᱜᱟ ᱫᱤᱥᱚᱢ ᱛᱮᱠᱤᱱ ᱨᱩᱣᱟᱹᱲ ᱮᱱᱟ᱾ ᱢᱮᱱᱠᱷᱟᱱ ᱟᱯᱮ ᱞᱮᱠᱟᱱ ᱛᱤᱱᱟᱹᱜ ᱜᱟᱱ ᱠᱟᱬᱟ ᱢᱟᱹᱱᱢᱤ ᱠᱟᱛᱷᱟ ᱜᱮ ᱵᱟᱯᱮ ᱵᱩᱡᱷᱟᱹᱣᱮᱫᱼᱟ᱾ ᱚᱞᱪᱤᱠᱤ ᱛᱮ ᱚᱞ ᱞᱮᱠᱷᱟᱱ ᱨᱚᱲ ᱨᱮ ᱥᱤᱵᱤᱞ ᱥᱚᱲᱚᱢ ᱟᱫᱚᱜ ᱠᱟᱱᱟ᱾ ᱱᱚᱣᱟ ᱡᱩᱫᱤ ᱦᱚᱲ ᱴᱷᱮᱱ ᱡᱚᱵᱚᱨᱡᱚᱥᱛᱤ ᱵᱚ ᱞᱟᱫᱮᱭᱟ, ᱱᱚᱣᱟ ᱫᱚ ᱤᱧᱟᱹᱜ ᱦᱤᱥᱟᱹᱵ ᱛᱮ ᱟᱹᱰᱤ ᱵᱟᱝ ᱴᱷᱤᱠᱚᱜ ᱠᱟᱱᱟ᱾ ᱭᱟ, ᱥᱤᱵᱤᱞ ᱥᱚᱲᱚᱢ ᱠᱟᱛᱷᱟᱢ ᱞᱟᱹᱭᱮᱜᱼᱟ᱾ ᱭᱟ, ᱨᱟᱱ ᱫᱚ ᱦᱮᱣᱮᱨ ᱜᱮ ᱵᱩᱡᱷᱟᱹᱜᱼᱟ, ᱟᱨ ᱜᱷᱟᱣ ᱵᱮᱥ ᱞᱟᱹᱜᱤᱫ ᱠᱷᱟᱱ ᱫᱚ ᱨᱟᱱ ᱫᱚ ᱡᱚᱢ ᱦᱩᱭᱩᱜ ᱜᱮᱭᱟ᱾ ᱚᱱᱟ ᱪᱮᱫ ᱠᱟᱱ ᱛᱚᱵᱮ ᱚᱱᱟ? ᱡᱟᱦᱟᱱᱟᱜ ᱠᱟᱱᱟ, ᱚᱱᱟ ᱫᱚ ᱪᱮᱫ? ᱪᱮᱫ ᱢᱟᱞᱟ ᱠᱟᱱᱟ? ᱡᱟᱦᱟᱱᱟᱜ ᱜᱮ᱾ ᱫᱮᱠᱷᱟᱣ ᱢᱮᱥᱮ᱾ ᱵᱟᱹᱧ ᱫᱮᱠᱷᱟᱣᱟ ᱤᱧ ᱫᱚ᱾ ᱫᱮᱠᱷᱟᱣ ᱢᱮᱭᱟ, ᱪᱮᱫ ᱢᱟᱞᱟ ᱠᱟᱱᱟ? ᱵᱟᱝ, ᱵᱟᱹᱧ ᱫᱮᱠᱷᱟᱣᱟ᱾ ᱫᱮᱠᱷᱟᱣ ᱢᱮᱥᱮ᱾ ᱫᱮᱠᱷᱟᱣ ᱢᱮᱥᱮ᱾ ᱫᱮᱠᱷᱟᱣ ᱢᱮᱭᱟ, ᱪᱮᱫ ᱢᱟᱞᱟ ᱠᱟᱱᱟ? ᱵᱟᱝ, ᱵᱟᱝ᱾ ᱫᱮᱠᱷᱟᱣ ᱢᱮᱭᱟ᱾ ᱫᱮᱠᱷᱟᱣ ᱢᱮᱭᱟ᱾ ᱵᱟᱝ᱾ ᱧᱮᱞ ᱠᱮᱫᱟ, ᱢᱤᱫ ᱦᱚᱲ ᱨᱚᱥᱨᱤ ᱢᱟᱞᱟᱭ ᱦᱚᱨᱚᱜ ᱠᱟᱜ ᱛᱮ, ᱢᱟᱱᱮ ᱤᱥᱟᱹᱭ ᱦᱚᱲᱟᱜ ᱢᱟᱞᱟᱭ ᱦᱚᱨᱚᱜ ᱠᱟᱜ ᱛᱮ, ᱥᱮ ᱤᱥᱟᱹᱭ ᱠᱟᱱ ᱛᱮ, ᱩᱱᱤ ᱫᱚ ᱢᱟᱞᱟ ᱨᱮ ᱡᱷᱩᱴᱟᱹᱣ ᱤᱫᱤᱭᱮ ᱠᱟᱱᱟ, ᱡᱷᱩᱴᱟᱹᱣ ᱤᱫᱤᱭᱮ ᱠᱟᱱᱟᱭ᱾ ᱛᱚ ᱱᱚᱰᱮ ᱵᱩᱡᱷᱟᱹᱜ ᱠᱟᱱᱟ ᱟᱵᱚ ᱫᱚᱵᱚᱱ ᱠᱷᱟᱨᱟᱯ ᱵᱷᱟᱜᱟᱣ ᱦᱚᱲ ᱠᱟᱱᱟ᱾ ᱛᱚ ᱟᱵᱚ ᱤᱥᱟᱹᱭ ᱦᱚᱲ ᱠᱚ ᱪᱮᱫᱟᱜ ᱵᱟᱵᱚᱱ ᱥᱚᱱᱛᱚᱨᱚᱜ ᱠᱟᱱᱟ? ᱪᱮᱫᱟᱜ ᱵᱟᱵᱚᱱ ᱦᱩᱫᱤᱥᱚᱜ ᱠᱟᱱᱟ? ᱛᱚ ᱟᱵᱚ ᱢᱤᱫᱴᱮᱡ ᱨᱮ ᱡᱩᱫᱤ ᱵᱚᱱ ᱦᱟᱨ ᱢᱟᱱᱟᱣ ᱞᱮᱱᱠᱷᱟᱡ, ᱡᱚᱛᱚᱣᱟᱜ ᱨᱮᱜᱮ ᱦᱟᱨ ᱢᱟᱱᱟᱣ ᱡᱟᱹᱨᱩᱲ ᱵᱚᱱᱟ᱾ ᱟᱨ ᱚᱱᱟ ᱫᱚ ᱪᱮᱫ ᱞᱮᱠᱟᱛᱮ? ᱱᱚᱰᱮ ᱧᱮᱞ ᱢᱮ, ᱢᱟᱞᱟᱭ ᱦᱚᱨᱚᱜ ᱠᱟᱫᱟ, ᱤᱥᱟᱹᱭ ᱢᱟᱞᱟᱭ ᱦᱚᱨᱚᱜ ᱠᱟᱫᱟ, ᱨᱚᱥᱨᱤ ᱢᱟᱞᱟᱭ ᱦᱚᱨᱚᱜ ᱠᱟᱫᱟ, ᱟᱨ ᱚᱱᱟ ᱧᱮᱞᱛᱮ ᱱᱩᱭ ᱦᱚᱲᱮ ᱨᱟᱸᱜᱟᱣ ᱠᱟᱱᱟ᱾ ᱧᱮᱞ ᱢᱮ ᱠᱟᱛᱮ ᱱᱚᱝᱠᱟᱱ ᱯᱷᱤᱞᱢ ᱠᱚ ᱵᱮᱱᱟᱣ ᱫᱟ, ᱱᱚᱝᱠᱟᱱ ᱥᱚᱨᱴ ᱯᱷᱤᱞᱢ ᱠᱚ ᱵᱮᱱᱟᱣ ᱫᱟ, ᱛᱟᱭᱱᱚᱢ ᱫᱟᱨᱟᱢ ᱟᱢᱟᱜ ᱚᱲᱟᱜ ᱨᱮ ᱥᱮᱱ ᱠᱟᱛᱮ ᱫᱷᱟᱢᱠᱟᱣ ᱫᱟᱲᱮᱭᱟᱢᱟ᱾ ᱱᱚᱣᱟ ᱢᱟ ᱵᱮᱱᱟᱣ ᱞᱟᱦᱟ ᱠᱟᱜ ᱠᱚ, ᱡᱟᱥᱴ ᱚᱱᱟ ᱟᱵᱚ ᱠᱚ ᱣᱟᱨᱱᱤᱝ ᱠᱚ ᱮᱢᱟ ᱵᱚᱱ ᱠᱟᱱᱟ᱾ ᱢᱮᱱᱠᱷᱟᱱ ᱟᱵᱚ ᱡᱩᱫᱤ ᱧᱮᱞ ᱠᱟᱛᱮ ᱨᱮᱦᱚᱸ ᱵᱚᱱ ᱛᱷᱤᱨ ᱠᱚᱜᱼᱟ, ᱵᱟᱰᱟᱭ ᱠᱟᱛᱮ ᱨᱮᱦᱚᱸ ᱵᱚᱱ ᱛᱷᱤᱨ ᱠᱚᱜᱼᱟ, ᱛᱚᱵᱮ ᱟᱵᱚ ᱛᱮᱜᱮ ᱦᱟᱸᱜ ᱟᱵᱚᱣᱟᱜ ᱵᱟᱵᱚᱫ ᱨᱮ ᱚᱱᱠᱟᱱ ᱵᱤᱯᱚᱫ ᱫᱚ ᱦᱮᱡ ᱯᱟᱲᱟᱜᱼᱟ᱾ ᱟᱵᱚ ᱤᱥᱟᱹᱭ ᱦᱚᱲ ᱠᱚ ᱛᱟᱞᱟᱨᱮ ᱱᱩᱠᱩ ᱫᱚ ᱟᱹᱲᱤᱥ ᱠᱚ ᱧᱮᱞ ᱵᱚᱱᱟ᱾ ᱟᱵᱚ ᱤᱥᱟᱹᱭ ᱦᱚᱲ ᱫᱚᱵᱚᱱ ᱟᱹᱲᱤᱥ ᱜᱮᱭᱟ᱾ ᱪᱮᱫᱟᱜ ᱡᱮ ᱢᱟᱞᱟ ᱨᱮᱜᱮ ᱵᱩᱡᱷᱟᱹᱜ ᱠᱟᱱᱟ, ᱩᱱᱤ ᱢᱟᱞᱟᱭ ᱦᱚᱨᱚᱜ ᱠᱟᱫᱟ, ᱚᱱᱟ ᱢᱟᱞᱟ ᱨᱮᱜᱮ ᱡᱷᱩᱴᱤᱭᱟᱹᱜ ᱠᱟᱱᱟ᱾ ᱢᱟᱞᱟ ᱨᱮ ᱯᱨᱚᱢᱟᱱ ᱮᱱᱛᱮ ᱩᱱᱤ ᱦᱚᱲ ᱫᱚ ᱧᱮᱞ ᱩᱨᱩᱢ ᱫᱮ ᱠᱟᱱᱟ, ᱟᱢ ᱫᱚᱢ ᱤᱥᱟᱹᱭ ᱦᱚᱲ ᱠᱟᱱᱟ᱾ ᱮᱴᱟᱜ ᱠᱟᱱᱟ ᱥᱚᱢᱚᱥᱥᱟ, ᱮᱴᱟᱜ ᱨᱮ ᱞᱟᱜᱟ ᱰᱷᱟᱝ ᱫᱟ᱾ ᱚᱠᱟᱨᱮ? ᱫᱷᱚᱨᱚᱢ ᱥᱮᱫ ᱞᱮᱠᱟᱛᱮ ᱦᱤᱡᱩᱜ ᱠᱟᱱᱟ᱾ ᱫᱷᱚᱨᱚᱢ ᱨᱮ ᱚᱠᱟᱴᱟᱜ ᱫᱚ ᱢᱟᱞᱟ ᱨᱮ, ᱱᱚᱣᱟ ᱡᱚᱛᱚ ᱦᱩᱫᱤᱥ ᱠᱟᱛᱮ ᱱᱩᱠᱩ ᱠᱚ ᱵᱮᱱᱟᱣ ᱠᱟᱫᱟ, ᱡᱟᱛᱮ ᱛᱟᱭᱱᱚᱢ ᱫᱟᱨᱟᱢ ᱱᱩᱠᱩ ᱦᱚᱲ ᱱᱚᱝᱠᱟ ᱠᱚ ᱞᱟᱜᱟᱜᱼᱟ᱾ ᱱᱚᱣᱟ ᱫᱚ ᱤᱧ ᱫᱚ ᱵᱟᱹᱧ ᱢᱮᱱᱫᱟ, ᱱᱚᱣᱟ ᱯᱷᱤᱞᱢ ᱥᱮᱫ ᱞᱮᱠᱟᱛᱮ ᱤᱧᱤᱧ ᱨᱚᱲ ᱠᱟᱱᱟ᱾ ᱛᱚ ᱧᱮᱞ ᱟᱵᱚᱱ ᱦᱟᱸᱜ, ᱢᱤᱫ ᱫᱤᱱ ᱦᱤᱞᱳᱜ ᱱᱚᱣᱟ ᱦᱩᱭᱩᱜᱼᱟ ᱟᱨ ᱱᱚᱝᱠᱟ ᱠᱚ ᱪᱤᱠᱟ ᱵᱚᱱᱟ ᱦᱟᱸᱜ ᱟᱵᱚ᱾ ᱪᱚᱞᱚ, ᱚᱱᱟ ᱥᱟᱞᱦᱟᱭ ᱢᱤᱫ ᱦᱚᱲᱮ ᱦᱤᱡᱩᱜ ᱠᱟᱱᱟ, ᱩᱱᱤ ᱮᱢᱚᱜ ᱠᱟᱱᱟᱭ ᱥᱮ ᱵᱟᱝ, ᱚᱱᱟ ᱨᱮᱭᱟᱜ ᱚᱠᱟᱴᱟᱜ ᱫᱚ ᱢᱟᱞᱟᱭ ᱥᱟᱵ ᱟᱠᱟᱫᱮ, ᱚᱱᱟ ᱨᱮᱭᱟᱜ ᱥᱟᱞᱦᱟ ᱢᱤᱫ ᱦᱚᱲᱮ ᱦᱤᱡᱩᱜ ᱠᱟᱱᱟ ᱦᱟᱸᱜ ᱵᱟᱭᱤᱠ ᱛᱮ, ᱩᱱᱤ ᱮᱢᱚᱜ ᱠᱟᱱᱟ ᱥᱮ ᱵᱟᱝ, ᱟᱫᱚ ᱵᱚᱱ ᱵᱩᱡᱷᱟᱹᱣᱟ ᱦᱟᱸᱜ ᱛᱟᱭᱱᱚᱢ ᱛᱮ᱾ ᱚᱱᱟ ᱪᱮᱫ ᱠᱟᱱ ᱛᱟᱵᱮᱱᱟ ᱚᱱᱟ? ᱡᱟᱦᱟᱱᱟᱜ ᱠᱟᱱᱟ, ᱚᱱᱟ ᱫᱚ ᱪᱮᱫ? ᱪᱮᱫ ᱢᱟᱞᱟ ᱠᱟᱱᱟ? ᱡᱟᱦᱟᱱᱟᱜ ᱜᱮ᱾ ᱫᱮᱠᱷᱟᱣ ᱢᱮᱥᱮ᱾ ᱵᱟᱹᱧ ᱫᱮᱠᱷᱟᱣᱟ ᱤᱧ ᱫᱚ᱾ ᱫᱮᱠᱷᱟᱣ ᱢᱮᱭᱟ, ᱪᱮᱫ ᱢᱟᱞᱟ ᱠᱟᱱᱟ? ᱵᱟᱝᱟ, ᱵᱟᱹᱧ ᱫᱮᱠᱷᱟᱣᱟ᱾ ᱫᱮᱠᱷᱟᱣ ᱢᱮᱥᱮ, ᱫᱮᱠᱷᱟᱣ ᱢᱮᱥᱮ, ᱫᱮᱠᱷᱟᱣ ᱢᱮᱭᱟ, ᱪᱮᱫ ᱢᱟᱞᱟ ᱠᱟᱱᱟ? ᱵᱟᱝᱟ ᱦᱳ, ᱫᱮᱠᱷᱟᱣ ᱢᱮᱭᱟ, ᱫᱮᱠᱷᱟᱣ ᱢᱮ᱾ ᱵᱟᱝ ᱜᱮ᱾ ᱭᱟ, ᱫᱮᱠᱷᱟᱣ ᱢᱮ, ᱪᱮᱫ ᱢᱟᱞᱟ ᱠᱟᱱᱟ? ᱵᱟᱝ᱾ ᱫᱮᱠᱷᱟᱣ ᱢᱮᱭᱟ᱾ ᱵᱟᱝ ᱜᱮ᱾ ᱵᱟᱹᱧ ᱫᱮᱠᱷᱟᱣᱟ᱾ ᱵᱟᱝ, ᱵᱟᱝ, ᱵᱟᱝ᱾ ᱫᱮᱠᱷᱟᱣ ᱢᱮᱭᱟ᱾ ᱵᱟᱝ, ᱵᱟᱝ, ᱵᱟᱝ᱾ ᱮᱭ ᱵᱟᱹᱵᱩ, ᱮᱭ᱾ ᱵᱟᱹᱧ ᱫᱮᱠᱷᱟᱣᱟ᱾ ᱵᱟᱝ ᱭᱟ, ᱮᱭ᱾ ᱵᱟᱝ ᱜᱮ, ᱵᱟᱝ, ᱵᱟᱝ᱾ ᱵᱟᱝ, ᱵᱟᱝ᱾ ᱮᱭ ᱵᱟᱹᱵᱩ, ᱮᱭ᱾ ᱛᱷᱤᱨ ᱞᱮᱱ ᱵᱤᱱ, ᱮᱭ᱾ ᱫᱮᱠᱷᱟᱣ ᱢᱮ᱾ ᱟᱵᱮᱱ ᱛᱷᱤᱨ ᱞᱮᱱ ᱵᱤᱱ᱾ ᱪᱮᱫᱟᱜ ᱯᱮ ᱠᱷᱟᱹᱯᱟᱹᱨᱤᱜ ᱠᱟᱱᱟ? ᱦᱮᱸ? ᱱᱩᱭ ᱚᱞᱪᱤᱠᱤ ᱢᱩᱨᱫᱟᱵᱟᱫ ᱢᱮᱱᱮᱜᱼᱟᱭ᱾ ᱦᱮᱸ? ᱤᱧ ᱫᱚ ᱵᱟᱹᱧ ᱢᱮᱱ ᱟᱠᱟᱫᱼᱟ᱾ ᱛᱚᱵᱮ ᱚᱞᱪᱤᱠᱤ ᱪᱮᱫᱟᱜ ᱵᱟᱢ ᱥᱟᱯᱳᱨᱴᱮᱜᱼᱟ? ᱵᱟᱹᱵᱩ, ᱪᱮᱫᱟᱜ ᱵᱟᱢ ᱥᱟᱯᱳᱨᱴᱮᱜᱼᱟ ᱞᱟᱹᱭ ᱢᱮᱥᱮ? ᱚᱞᱪᱤᱠᱤ ᱛᱮ ᱚᱞ ᱞᱮᱠᱷᱟᱱ ᱡᱚᱛᱚ ᱠᱟᱛᱷᱟ ᱚᱞ ᱵᱟᱝ ᱜᱟᱱᱚᱜ ᱠᱟᱱᱟ᱾ ᱡᱟᱦᱟᱸ ᱞᱮᱠᱟ ᱢᱮᱫ, ᱜᱚᱡ, ᱫᱟᱜ ᱮᱢᱟᱱ ᱠᱚ᱾ ᱟᱨ ᱚᱞᱪᱤᱠᱤ ᱨᱮᱦᱚᱸ ᱛᱚ ᱚᱞ ᱠᱚᱢ ᱜᱮᱭᱟ᱾ ᱟᱪᱪᱷᱟ ᱵᱟᱹᱵᱩ, ᱟᱢ ᱚᱞᱪᱤᱠᱤᱢ ᱵᱟᱲᱟᱭᱟ? ᱚᱱᱟ ᱠᱚᱫᱚ ᱪᱮᱫ ᱦᱚᱸ ᱵᱟᱹᱧ ᱵᱟᱲᱟᱭᱟ᱾ ᱟᱞᱮ ᱨᱮᱱ ᱢᱟᱨᱟᱝ ᱦᱚᱲ ᱠᱚᱠᱚ ᱢᱮᱱᱟ, ᱚᱱᱟ ᱚᱞ ᱛᱮᱫᱚ ᱪᱮᱫ ᱦᱚᱸ ᱵᱟᱝ ᱜᱟᱱᱚᱜ ᱠᱟᱱᱟ, ᱚᱱᱟᱛᱮ ᱵᱟᱞᱮ ᱚᱞᱚᱜᱼᱟ᱾ ᱵᱟᱹᱵᱩ, ᱚᱞᱪᱤᱠᱤ ᱨᱮ ᱨᱚᱱᱚᱲ ᱢᱮᱱᱟᱜᱼᱟ, ᱟᱢ ᱵᱟᱲᱟᱭᱟ? ᱡᱟᱦᱟᱸ ᱫᱚ ᱟᱵᱚ ᱜᱨᱟᱢᱟᱨ ᱵᱚ ᱢᱮᱛᱟᱜ ᱠᱟᱱᱟ᱾ ᱟᱢ ᱢᱟᱲᱟᱝ ᱪᱮᱫ ᱢᱮ᱾ ᱩᱱᱤ ᱦᱚᱲ ᱱᱚᱰᱮ ᱦᱮᱡ ᱠᱟᱛᱮ, ᱩᱱᱠᱩ ᱛᱟᱞᱟᱨᱮ ᱦᱮᱡ ᱠᱟᱛᱮ ᱪᱮᱫ ᱵᱩᱡᱷᱟᱹᱣᱟᱭ ᱠᱟᱱᱟ? ᱛᱚ ᱟᱢ ᱚᱞᱪᱤᱠᱤ ᱵᱟᱢ ᱵᱟᱲᱟᱭ ᱠᱷᱟᱡ, ᱛᱚᱵᱮ ᱚᱱᱟ ᱫᱚ ᱪᱮᱫ ᱢᱮ, ᱜᱨᱟᱢᱟᱨ ᱨᱮ ᱯᱟᱲᱦᱟᱜ ᱢᱮ, ᱛᱚ ᱟᱢ ᱡᱚᱛᱚᱣᱟᱜ ᱮᱢ ᱵᱩᱡᱷᱟᱹᱣ ᱫᱟᱲᱮᱭᱟᱜᱼᱟ ᱟᱨ ᱡᱚᱛᱚᱣᱟᱜ ᱮᱢ ᱪᱮᱫ ᱫᱟᱲᱮᱭᱟᱜᱼᱟ᱾ ᱢᱚᱡᱽ ᱜᱮ ᱵᱩᱡᱷᱟᱹᱣᱟᱭ ᱠᱟᱱᱟ, ᱵᱟᱝ ᱫᱚ ᱵᱟᱝ᱾ ᱛᱚ ᱱᱚᱰᱮ ᱫᱚ ᱚᱠᱚᱨ ᱩᱱᱤ ᱵᱩᱡᱷᱟᱹᱣ ᱟᱫᱮᱭᱟ, ᱡᱟᱦᱟᱸ ᱫᱚ ᱩᱱᱤ ᱢᱤᱫ ᱦᱚᱲ ᱩᱱᱤ ᱡᱷᱩᱴᱤᱭᱟᱹᱣ ᱫᱮ ᱛᱟᱦᱮᱸ ᱠᱟᱱ ᱥᱮ ᱡᱷᱩᱴᱤᱭᱟᱹᱣ ᱞᱮᱫᱮ, ᱛᱚ ᱱᱚᱰᱮ ᱫᱚ ᱚᱠᱚᱨ ᱩᱱᱤ ᱫᱚᱭ ᱵᱩᱡᱷᱟᱹᱣ ᱟᱫᱮᱭᱟ ᱪᱮᱫ ᱠᱷᱟᱹᱛᱤᱨ ᱛᱮ ᱡᱷᱩᱴᱤᱭᱟᱹᱣ ᱞᱮᱫᱮᱭᱟ, ᱪᱮᱫ ᱠᱷᱟᱹᱛᱤᱨ ᱛᱮ ᱵᱟᱝ᱾ ᱠᱟᱛᱷᱟ ᱪᱟᱞᱟᱣᱱᱟ ᱮᱴᱟᱜ ᱥᱮᱫ, ᱚᱞᱪᱤᱠᱤ ᱩᱱᱤ ᱵᱟᱭ ᱥᱟᱯᱳᱨᱴ ᱫᱟ ᱚᱞᱪᱤᱠᱤ, ᱚᱱᱟ ᱤᱭᱟᱹᱛᱮ ᱟᱞᱮ ᱫᱚᱞᱮ ᱱᱚᱝᱠᱟᱜ ᱠᱟᱱᱟ᱾ ᱛᱚ ᱚᱱᱟ ᱫᱚ ᱵᱟᱝ ᱠᱟᱱᱟ᱾ ᱩᱱᱤ ᱚᱞᱪᱤᱠᱤ ᱵᱟᱭ ᱥᱟᱯᱳᱨᱴ ᱫᱟ, ᱚᱱᱟ ᱫᱚ ᱦᱟᱸᱜ ᱵᱩᱡᱷᱟᱹᱣᱟᱭ ᱢᱮ᱾ ᱛᱚ ᱚᱠᱟᱴᱟᱜ ᱦᱟᱸᱜ ᱮ ᱢᱟᱞᱟ ᱨᱮᱭᱟᱜ ᱵᱟᱵᱚᱫ ᱨᱮ ᱠᱟᱛᱷᱟ ᱪᱟᱞᱟᱜ ᱠᱟᱱ, ᱚᱱᱛᱮ ᱫᱚ ᱪᱮᱫᱟᱜ ᱱᱩᱭ ᱫᱚ ᱵᱟᱭ ᱵᱩᱡᱷᱟᱹᱣᱟᱭ ᱠᱟᱱᱟ? ᱛᱚ ᱱᱚᱰᱮ ᱟᱵᱚ ᱫᱚ ᱪᱮᱫ ᱵᱚᱱ ᱦᱩᱫᱤᱥᱚᱜ ᱠᱟᱱᱟ? ᱡᱮ ᱱᱩᱠᱩ ᱚᱠᱟᱴᱟᱜ ᱯᱷᱤᱞᱢ ᱠᱚ ᱵᱮᱱᱟᱣ ᱟᱠᱟᱫ, ᱱᱚᱣᱟ ᱫᱚ ᱟᱵᱚ ᱞᱟᱹᱜᱤᱫ ᱢᱚᱡᱽ ᱜᱮᱭᱟ ᱥᱮ ᱵᱟᱹᱲᱤᱡ ᱜᱮᱭᱟ᱾ ᱛᱚ ᱟᱠᱚ ᱫᱚ ᱡᱟᱹᱱᱤᱡ ᱠᱚ ᱦᱩᱫᱤᱥᱚᱜ ᱠᱟᱱᱟ, ᱟᱞᱮ ᱯᱷᱤᱞᱢ ᱞᱮ ᱵᱮᱱᱟᱣᱟ, ᱤᱥᱟᱹᱭ ᱦᱚᱲ ᱵᱟᱠᱚ ᱵᱟᱲᱟᱭᱟ, ᱩᱱᱠᱩ ᱞᱮ ᱫᱮᱠᱷᱟᱣ ᱟᱠᱚᱣᱟ ᱡᱟᱛᱮ ᱩᱱᱠᱩ ᱠᱚ ᱵᱩᱡᱷᱟᱹᱣ ᱢᱟ᱾ ᱚᱱᱟ ᱠᱚ ᱠᱩᱨᱩᱢᱩᱴᱩ ᱠᱟᱫᱟ ᱱᱩᱠᱩ ᱦᱚᱲ᱾ ᱟᱫᱚ ᱚᱱᱟ ᱤᱭᱟᱹᱛᱮᱧ ᱢᱮᱱᱮᱫ ᱠᱟᱱᱟ, ᱛᱚ ᱱᱚᱣᱟ ᱫᱚ ᱥᱩᱨᱩᱵᱟᱛ ᱠᱟᱱᱟ, ᱧᱮᱞ ᱤᱫᱤᱭᱟᱵᱚᱱ ᱦᱟᱸᱜ ᱪᱮᱫ ᱪᱤᱠᱟᱹᱜ ᱠᱟᱱᱟ ᱟᱨ ᱪᱮᱫ ᱫᱚ ᱵᱟᱝᱟ᱾ ᱛᱚ ᱵᱟᱯᱮ ᱯᱟᱹᱛᱭᱟᱹᱣ ᱠᱟᱱᱟ? ᱧᱮᱞ ᱯᱮ, ᱪᱮᱫ ᱦᱚᱸ ᱵᱟᱝ ᱠᱟᱱᱟ᱾ ᱢᱤᱫ ᱫᱤᱱ ᱦᱤᱞᱳᱜ ᱪᱮᱫ ᱦᱩᱭᱩᱜᱼᱟ ᱟᱨ ᱪᱮᱫ ᱵᱟᱝ ᱦᱩᱭᱩᱜᱼᱟ, ᱟᱵᱚ ᱠᱚ ᱣᱟᱨᱱᱤᱝ ᱠᱚ ᱮᱢᱟᱵᱚᱱ ᱠᱟᱱ, ᱟᱨ ᱢᱤᱫ ᱫᱤᱱ ᱦᱤᱞᱳᱜ ᱱᱩᱠᱩ ᱠᱚ ᱨᱚᱲᱟ, "ᱟᱞᱮ ᱢᱟ ᱣᱟᱨᱱᱤᱝ ᱞᱮ ᱮᱢᱟᱫ ᱯᱮ ᱛᱟᱦᱮᱸ ᱠᱟᱱ, ᱮᱱᱨᱮᱦᱚᱸ ᱵᱟᱯᱮ ᱦᱩᱸᱥᱤᱭᱟᱹᱨ ᱞᱮᱱᱟ᱾ ᱛᱚ ᱱᱤᱛᱚᱜ ᱫᱚ ᱪᱚᱞᱚ, ᱟᱞᱮ ᱪᱮᱫ ᱞᱮ ᱪᱤᱠᱟᱹᱭᱟ, ᱚᱱᱟ ᱜᱮᱞᱮ ᱪᱤᱠᱟᱹᱭᱟ᱾ ᱟᱯᱮ ᱣᱟᱨᱱᱤᱝ ᱮᱢ ᱠᱟᱛᱮ ᱨᱮᱦᱚᱸ ᱵᱟᱯᱮ ᱦᱩᱸᱥᱤᱭᱟᱹᱨ ᱞᱮᱱ ᱫᱚ᱾" ᱚᱱᱟ ᱢᱤᱫ ᱫᱤᱱ ᱦᱤᱞᱳᱜ ᱱᱚᱣᱟ ᱠᱟᱛᱷᱟ ᱩᱱᱠᱩ ᱠᱚ ᱡᱟᱱᱟᱢᱟ ᱟᱨ ᱠᱚ ᱪᱤᱠᱟ ᱛᱮᱠᱚ ᱪᱤᱠᱟᱹᱭ ᱜᱮᱭᱟ ᱟᱨ ᱠᱟᱹᱢᱤ ᱛᱮᱠᱚ ᱯᱩᱨᱟᱹᱣ ᱜᱮᱭᱟ᱾ ᱟᱫᱚ ᱚᱱᱟ ᱤᱭᱟᱹᱛᱮ ᱢᱟᱹᱥᱤ ᱨᱮ ᱢᱤᱥᱮᱥ ᱠᱚ, ᱱᱚᱝᱠᱟᱱ ᱦᱚᱲ ᱠᱚ ᱴᱷᱮᱱ ᱠᱷᱚᱱ ᱟᱵᱚ ᱫᱚ ᱥᱚᱱᱛᱚᱨ ᱨᱮᱵᱚᱱ ᱛᱟᱦᱮᱱ ᱢᱟ ᱟᱨ ᱡᱟᱜᱽᱣᱟᱨ ᱨᱮᱵᱚᱱ ᱛᱟᱦᱮᱱ ᱢᱟ᱾ ᱟᱵᱚ ᱚᱠᱟᱴᱟᱜ ᱵᱚᱱ ᱧᱮᱞ ᱫᱟᱲᱮᱭᱟᱜ ᱠᱟᱱᱟ ᱵᱟᱹᱲᱤᱡᱟᱜ ᱫᱷᱚᱨᱚᱢ ᱥᱮᱫ ᱞᱮᱠᱟᱛᱮ, ᱞᱤᱯᱤ ᱫᱚ ᱵᱟᱹᱧ ᱢᱮᱱᱫᱟ, ᱞᱤᱯᱤ ᱨᱮᱭᱟᱜ ᱚᱠᱟᱴᱟᱜ ᱵᱟᱹᱲᱤᱡ ᱢᱮᱱᱟᱜ ᱚᱱᱟ ᱫᱚ ᱵᱟᱹᱧ ᱢᱮᱱᱟ ᱤᱧ ᱫᱚ᱾ ᱢᱩᱴᱷᱟᱹ ᱫᱚ ᱤᱧ ᱫᱚᱧ ᱨᱚᱲᱟ ᱫᱷᱚᱨᱚᱢ ᱥᱮᱫ ᱞᱮᱠᱟᱛᱮ ᱦᱤᱡᱩᱜ ᱠᱟᱱᱟ᱾ ᱪᱮᱫᱟᱜ? ᱞᱤᱯᱤ ᱟᱞᱟᱜᱽ ᱠᱟᱛᱷᱟ ᱠᱟᱱᱟ ᱟᱨ ᱫᱷᱚᱨᱚᱢ ᱟᱞᱟᱜᱽ ᱠᱟᱛᱷᱟ ᱠᱟᱱᱟ᱾ ᱪᱮᱫᱟᱜ ᱫᱷᱚᱨᱚᱢ ᱨᱮᱠᱚ ᱟᱹᱜᱩᱭᱮᱫᱟ ᱱᱩᱠᱩ ᱦᱚᱲ? ᱛᱚ ᱚᱱᱟ ᱤᱭᱟᱹᱛᱮ ᱢᱮᱱᱮᱫ ᱠᱟᱱᱟ, ᱟᱵᱚᱨᱮᱱ ᱦᱚᱲ ᱱᱩᱠᱩ ᱠᱷᱚᱡ ᱯᱷᱟᱨᱟᱠ ᱨᱮᱵᱚᱱ ᱛᱟᱦᱮᱱ ᱢᱟ᱾ ᱤᱧᱟᱹᱜ ᱵᱷᱤᱰᱤᱭᱳ ᱫᱚ ᱱᱚᱰᱮ ᱦᱟᱹᱵᱤᱡ ᱜᱮ ᱛᱟᱦᱮᱱ ᱠᱟᱱᱟ᱾ ᱟᱨᱦᱚᱸ ᱚᱱᱠᱟ ᱜᱮ ᱱᱮᱠᱥᱴ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾